ᱛᱮᱦᱮᱧ ᱤᱧ ᱥᱮᱴᱮᱨ ᱟᱠᱟᱱᱟ ᱩᱛᱛᱚᱨ ᱫᱤᱱᱟᱡᱽᱯᱩᱨ ᱡᱮᱞᱟ ᱨᱮᱭᱟᱜ ᱨᱟᱭᱜᱚᱸᱡᱽ ᱵᱞᱚᱠ ᱵᱚᱞᱟᱭᱜᱟᱸᱣ ᱟᱛᱳ ᱨᱮ᱾ ᱵᱚᱞᱟᱭᱜᱟᱸᱣ ᱟᱛᱳ ᱱᱚᱝᱠᱟᱱ ᱟᱛᱳ ᱠᱟᱱᱟ, ᱡᱟᱦᱟᱸ ᱡᱟᱭᱜᱟ ᱨᱮ ᱟᱹᱫᱤᱵᱟᱹᱥᱤ ᱥᱟᱱᱛᱟᱲ ᱠᱚᱣᱟᱜ ᱥᱮ ᱮᱴᱟᱜ ᱜᱟᱛᱟᱠ ᱨᱮᱱ ᱟᱹᱫᱤᱵᱟᱹᱥᱤ ᱠᱚᱣᱟᱜ ᱞᱮᱠᱷᱟ ᱟᱹᱰᱤ ᱵᱟᱹᱲᱛᱤ ᱜᱮᱭᱟ᱾ ᱟᱨ ᱱᱚᱣᱟ ᱟᱛᱳ ᱨᱮ ᱟᱹᱰᱤ ᱟᱭᱢᱟ ᱫᱤᱱ ᱠᱷᱚᱱ ᱜᱮ ᱥᱚᱨᱠᱟᱨᱟᱜ ᱥᱩᱡᱳᱜᱽ ᱥᱩᱵᱤᱫᱷᱟ ᱵᱟᱝ ᱜᱮ ᱥᱮᱴᱮᱨ ᱟᱠᱟᱱᱟ᱾ ᱡᱮᱞᱮᱠᱟ ᱰᱟᱦᱟᱨ ᱠᱷᱚᱱ ᱮᱛᱚᱦᱚᱵ ᱠᱟᱛᱮᱫ ᱟᱹᱰᱤᱜᱟᱱ ᱮᱴᱠᱮᱴᱚᱬᱮ ᱨᱮ ᱱᱚᱰᱮᱱ ᱠᱚ ᱦᱚᱲ ᱢᱮᱱᱟᱜ ᱠᱚᱣᱟ᱾ ᱟᱨ ᱱᱚᱣᱟ ᱠᱚ ᱤᱫᱤ ᱠᱟᱛᱮᱫ ᱜᱮ ᱛᱮᱦᱮᱧ ᱱᱚᱣᱟ ᱟᱛᱳ ᱨᱮᱱ ᱦᱚᱲ ᱠᱚ ᱥᱟᱞᱟᱜ ᱜᱟᱞᱚᱪ ᱦᱩᱭᱩᱜᱼᱟ᱾ ᱟᱨ ᱱᱚᱣᱟ ᱜᱟᱞᱚᱪ ᱞᱟᱹᱜᱤᱫ ᱛᱮ ᱱᱚᱰᱮᱱ ᱠᱚ ᱦᱚᱲ ᱥᱟᱞᱟᱜ ᱡᱟᱦᱟᱸᱭ ᱢᱮᱱᱟᱜ ᱠᱚᱣᱟ ᱞᱳᱠᱟᱞ, ᱱᱩᱠᱩ ᱠᱚ ᱥᱟᱶ ᱛᱮᱜᱮ ᱵᱟᱰᱟᱭᱟᱵᱚᱱ ᱱᱩᱠᱩ ᱚᱠᱟ ᱞᱮᱠᱟᱱ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫᱼᱟ ᱟᱨ ᱥᱚᱨᱠᱟᱨᱤ ᱥᱩᱡᱳᱜᱽ ᱥᱩᱵᱤᱫᱷᱟ ᱠᱷᱚᱱ ᱪᱮᱫᱟᱜ ᱠᱚ ᱵᱚᱧᱪᱤᱛᱚᱜ ᱠᱟᱱᱟ᱾ ᱡᱟᱦᱟᱸ ᱫᱚ ᱧᱮᱞ ᱟᱠᱟᱱᱟ ᱟᱹᱰᱤᱜᱟᱱ ᱴᱚᱴᱷᱟ ᱠᱚᱨᱮ ᱮᱴᱟᱜ ᱡᱟᱹᱛᱤ ᱠᱚ ᱢᱮᱱᱟᱜ ᱠᱚᱣᱟ, ᱱᱩᱠᱩ ᱠᱚ ᱠᱤᱱᱛᱩ ᱥᱟᱱᱟᱢ ᱥᱚᱨᱠᱟᱨᱤ ᱥᱩᱡᱳᱜᱽ ᱥᱩᱵᱤᱫᱷᱟ ᱠᱚ ᱧᱟᱢᱮᱫᱼᱟ, ᱢᱮᱱᱠᱷᱟᱱ ᱱᱚᱣᱟ ᱵᱚᱞᱟᱭᱜᱟᱸᱣ ᱟᱛᱳ ᱨᱮᱱ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱥᱚᱨᱠᱟᱨᱤ ᱥᱩᱡᱳᱜᱽ ᱥᱩᱵᱤᱫᱷᱟ ᱱᱤᱛ ᱦᱚᱸ ᱴᱷᱤᱠ ᱢᱚᱛᱚ ᱵᱟᱝ ᱜᱮ ᱥᱮᱴᱮᱨ ᱟᱠᱟᱫ ᱠᱚᱣᱟ᱾ ᱟᱨ ᱱᱚᱣᱟ ᱠᱚ ᱤᱫᱤ ᱠᱟᱛᱮᱫ ᱜᱮ ᱛᱮᱦᱮᱧ ᱱᱚᱰᱮ ᱟᱹᱰᱤ ᱟᱭᱢᱟ ᱦᱚᱲ ᱱᱚᱰᱮ ᱢᱮᱱᱟᱜ ᱠᱚᱣᱟ, ᱱᱚᱰᱮᱱ ᱠᱚ ᱡᱟᱦᱟᱸᱭ ᱞᱳᱠᱟᱞ ᱠᱟᱱᱟ ᱠᱚ, ᱱᱩᱠᱩ ᱠᱚ ᱥᱟᱶᱛᱮ ᱜᱟᱞᱚᱪ ᱠᱟᱛᱮ ᱜᱮᱵᱚᱱ ᱟᱸᱡᱚᱢᱟ ᱱᱩᱠᱩᱣᱟᱜ ᱚᱠᱟ ᱞᱮᱠᱟ ᱟᱱᱟᱴ ᱮᱴᱠᱮᱴᱚᱬᱮ ᱢᱮᱱᱟᱜᱼᱟ, ᱚᱱᱟ ᱮᱴᱠᱮᱴᱚᱬᱮ ᱨᱮᱭᱟᱜ ᱠᱟᱛᱷᱟ ᱠᱚ᱾ ᱪᱚᱞᱚ ᱛᱟᱦᱚᱞᱮ ᱛᱮᱦᱮᱧᱟᱜ ᱱᱚᱣᱟ ᱵᱚᱞᱟᱭᱜᱟᱸᱣ ᱟᱛᱳ ᱨᱮ ᱡᱟᱦᱟᱸ ᱟᱹᱫᱤᱵᱟᱹᱥᱤ ᱠᱚ ᱢᱮᱱᱟᱜ ᱠᱚ, ᱟᱨ ᱱᱚᱰᱮ ᱠᱤᱪᱷᱩ ᱜᱟᱱ ᱜᱚᱢᱠᱮᱧ ᱧᱟᱢ ᱟᱠᱟᱫ ᱠᱚᱣᱟ, ᱱᱩᱠᱩ ᱠᱚ ᱚᱠᱟ ᱞᱮᱠᱟ ᱮᱴᱠᱮᱴᱚᱬᱮ ᱠᱚ ᱟᱹᱭᱠᱟᱹᱣᱮᱫᱼᱟ, ᱚᱱᱟ ᱠᱚ ᱤᱫᱤ ᱠᱟᱛᱮ ᱵᱚᱱ ᱟᱸᱡᱚᱢᱟ᱾ ᱜᱚᱢᱠᱮ, ᱯᱳᱭᱞᱳ ᱨᱮ ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱥᱟᱵᱟᱥᱛᱤᱭᱟᱱ ᱦᱟᱸᱥᱫᱟ᱾ ᱟᱹᱛᱩ ᱧᱩᱛᱩᱢ ᱦᱩᱭᱩᱜ ᱠᱟᱱᱟ ᱵᱩᱞᱚᱜᱟᱸᱣ, ᱚᱧᱪᱚᱞ ᱦᱩᱭᱩᱜ ᱠᱟᱱᱟ 3 ᱱᱚᱝ ᱢᱚᱦᱤᱯᱩᱨ, ᱵᱞᱚᱠ ᱦᱩᱭᱩᱜ ᱠᱟᱱᱟ ᱨᱟᱭᱜᱚᱸᱡᱽ, ᱡᱮᱞᱟ ᱦᱩᱭᱩᱜ ᱠᱟᱱᱟ ᱩᱛᱛᱚᱨ ᱫᱤᱱᱟᱡᱽᱯᱩᱨ᱾ ᱛᱚ ᱡᱟᱦᱟᱸ ᱜᱚᱢᱠᱮᱭ ᱞᱟᱹᱭ ᱠᱮᱫ ᱞᱮᱠᱟ, ᱱᱚᱣᱟ ᱫᱚ ᱵᱚᱞᱟᱭᱜᱟᱸᱣ ᱟᱹᱛᱩ ᱠᱟᱱᱟ, ᱟᱨ ᱱᱚᱰᱮ ᱡᱟᱦᱟᱸ ᱟᱹᱫᱤᱵᱟᱹᱥᱤ ᱠᱚᱣᱟᱜ ᱡᱮ ᱥᱮ ᱟᱠᱚᱣᱟᱜ ᱡᱮ ᱮᱴᱠᱮᱴᱚᱬᱮ, ᱛᱚ ᱱᱚᱣᱟ ᱠᱚᱜᱮ ᱯᱳᱭᱞᱳ ᱠᱩᱠᱞᱤᱧ ᱫᱚᱦᱚᱭᱟ ᱡᱮ ᱟᱯᱮ ᱱᱚᱰᱮ ᱚᱠᱟ ᱞᱮᱠᱟ ᱯᱨᱟᱛᱷᱚᱢᱤᱠ, ᱡᱟᱦᱟᱸ ᱯᱨᱟᱛᱷᱚᱢᱤᱠ ᱯᱚᱨᱡᱟᱭ ᱨᱮ ᱚᱠᱟ ᱞᱮᱠᱟ ᱮᱴᱠᱮᱴᱚᱬᱮ ᱯᱮ ᱟᱴᱠᱟᱨᱮᱜᱼᱟ, ᱪᱮᱫ ᱠᱚ ᱤᱫᱤ ᱠᱟᱛᱮ ᱮᱴᱠᱮᱴᱚᱬᱮ ᱦᱩᱭᱩᱜ ᱠᱟᱱ ᱛᱟᱯᱮᱭᱟ? ᱟᱞᱮ ᱱᱚᱰᱮ ᱫᱚ ᱮᱴᱠᱮᱴᱚᱬᱮ ᱵᱚᱞᱛᱮ ᱱᱚᱣᱟ ᱜᱮ ᱡᱮ ᱟᱞᱮ ᱱᱚᱰᱮ ᱮᱥᱴᱤ, ᱟᱞᱮ ᱟᱹᱫᱤᱵᱟᱹᱥᱤ ᱟᱨ ᱳᱵᱤᱥᱤ ᱢᱮᱱᱟᱜ ᱠᱚᱣᱟ, ᱦᱮᱸ, ᱛᱚ ᱡᱚᱛᱚ ᱦᱚᱲ ᱜᱮ ᱢᱟᱱᱮ ᱟᱹᱰᱤ ᱵᱮᱠᱣᱟᱨᱰ ᱦᱤᱥᱟᱹᱵ ᱛᱮᱨᱮ ᱢᱮᱱᱟᱜ ᱞᱮᱭᱟ᱾ ᱟᱪᱪᱷᱟ᱾ ᱱᱚᱰᱮ ᱟᱞᱮ ᱱᱚᱰᱮ ᱱᱤᱛ ᱵᱚᱨᱛᱚᱢᱟᱱ ᱦᱚᱨ ᱵᱤᱨ ᱨᱮᱱᱟᱜ ᱚᱵᱚᱥᱛᱷᱟ, ᱦᱚᱨ ᱰᱟᱦᱟᱨ ᱟᱹᱰᱤ ᱵᱟᱹᱲᱤᱡ, ᱟᱹᱰᱤ ᱠᱷᱟᱨᱟᱯ᱾ ᱟᱨ ᱡᱟᱦᱟᱸᱭ ᱯᱮᱥᱮᱱᱴ ᱡᱩᱫᱤ ᱦᱚᱥᱯᱤᱴᱟᱞ ᱤᱫᱤ ᱰᱮᱞᱤᱵᱷᱟᱨᱤ, ᱮᱠᱫᱚᱢ ᱮᱢᱵᱩᱞᱮᱱᱥ ᱪᱟᱞᱟᱜ ᱦᱚᱸ ᱟᱹᱰᱤ ᱨᱤᱠᱥ, ᱮᱠᱫᱚᱢ ᱵᱟᱝ ᱪᱟᱞᱟᱜᱼᱟ᱾ ᱟᱹᱰᱤ ᱦᱚᱨ ᱱᱚᱣᱟ ᱫᱟᱜ ᱥᱚᱢᱚᱭ, ᱡᱟᱹᱯᱩᱫ ᱥᱚᱢᱚᱭ ᱢᱟ ᱟᱨᱦᱚᱸ ᱜᱮ ᱢᱩᱥᱠᱤᱞ, ᱜᱟᱹᱰᱤ ᱜᱮ ᱵᱟᱝ ᱪᱟᱞᱟᱜᱼᱟ, ᱜᱟᱹᱰᱤ ᱮᱠᱫᱚᱢ ᱥᱞᱤᱯ ᱠᱟᱛᱮ ᱮᱴᱟᱜ ᱥᱮᱫ ᱧᱩᱨᱦᱟᱹᱜᱼᱟ, ᱦᱚᱨ ᱟᱹᱰᱤ ᱠᱷᱟᱨᱟᱯ᱾ ᱮᱵᱟᱨ ᱥᱟᱥᱛᱷᱚ ᱠᱮᱱᱫᱨᱚ ᱟᱞᱮ ᱱᱚᱰᱮ ᱵᱩᱞᱚᱜᱟᱸᱣ ᱨᱮᱱᱟᱜ ᱚᱠᱟᱴᱟᱜ ᱛᱟᱦᱮᱸ ᱠᱟᱱᱟ, ᱚᱱᱟ ᱥᱟᱥᱛᱷᱚ ᱠᱮᱱᱫᱨᱚ ᱦᱚᱸ ᱟᱞᱮ ᱠᱷᱚᱡ ᱱᱚᱰᱮ ᱠᱚ ᱢᱚᱴᱟᱢᱩᱴᱤ 3 ᱠᱤᱞᱳᱢᱤᱴᱟᱨ, 3.5 ᱠᱤᱞᱳᱢᱤᱴᱟᱨ ᱡᱷᱟᱹᱞ ᱨᱮᱠᱚ ᱵᱮᱱᱟᱣ ᱠᱟᱜᱼᱟ, 10 ᱢᱟᱭᱤᱞ ᱵᱩᱥᱤᱭᱟᱱ ᱨᱮᱠᱚ ᱤᱫᱤ ᱠᱚᱣᱟ᱾ ᱛᱚ ᱚᱱᱟ ᱦᱤᱥᱟᱹᱵ ᱛᱮ ᱟᱞᱮ ᱰᱮᱞᱤᱵᱷᱟᱨᱤ ᱢᱚᱦᱤᱞᱟ ᱪᱟᱞᱟᱜ ᱦᱤᱡᱩᱜ ᱥᱮ ᱡᱟᱦᱟᱱ ᱚᱥᱩᱠ ᱵᱤᱥᱩᱠ ᱟᱹᱰᱤ ᱢᱩᱥᱠᱤᱞ, ᱟᱹᱰᱤ ᱨᱤᱠᱥ ᱨᱮ ᱟᱞᱮ ᱠᱚ ᱯᱷᱮᱞᱟᱣ ᱠᱟᱜ ᱞᱮᱭᱟ᱾ ᱪᱮᱫᱟᱜ ᱡᱮ ᱟᱞᱮᱭᱟᱜ ᱱᱚᱰᱮ ᱚᱠᱟᱴᱟᱜ ᱛᱟᱦᱮᱸ ᱠᱟᱱᱟ, ᱟᱞᱮ ᱥᱟᱥᱛᱷᱚ ᱠᱮᱱᱫᱨᱚ, ᱟᱞᱮ ᱵᱚᱞᱚᱜᱟᱸᱣ ᱨᱮᱱᱟᱜ ᱱᱚᱰᱮ ᱚᱠᱟᱴᱟᱜ ᱥᱟᱥᱛᱷᱚ ᱠᱮᱱᱫᱨᱚ ᱛᱟᱦᱮᱸ ᱠᱟᱱᱟ ᱢᱚᱦᱤᱞᱟᱭᱟᱜ, ᱚᱱᱟ ᱫᱚᱠᱚ ᱤᱫᱤ ᱠᱮᱫᱟ ᱮᱠᱫᱚᱢ 10 ᱢᱟᱭᱤᱞ᱾ ᱚᱱᱟ ᱦᱤᱥᱟᱹᱵ ᱛᱮ ᱱᱚᱰᱮ ᱚᱱᱟ ᱥᱩᱡᱳᱜᱽ ᱥᱩᱵᱤᱫᱷᱟ ᱠᱷᱚᱱ ᱠᱚ ᱵᱚᱧᱪᱤᱛᱚ ᱟᱠᱟᱫ ᱞᱮᱭᱟ᱾ ᱱᱚᱰᱮ ᱠᱷᱚᱱ ᱪᱟᱞᱟᱜ ᱛᱮ ᱡᱟᱦᱟᱱ ᱥᱟᱭᱠᱮᱞ ᱥᱮ ᱢᱟᱱᱮ ᱠᱳᱱᱳ ᱯᱷᱟᱭᱴᱟᱨ ᱠᱤ ᱠᱳᱱᱳ ᱵᱷᱮᱱ ᱠᱤ ᱴᱳᱴᱳ ᱪᱮᱫ ᱜᱮ ᱵᱟᱹᱱᱩᱜᱼᱟ ᱵᱮᱵᱚᱥᱛᱷᱟ᱾ ᱪᱟᱞᱟᱜ ᱦᱤᱡᱩᱜ ᱨᱮᱱᱟᱜ ᱟᱞᱮ ᱟᱹᱰᱤ ᱥᱚᱢᱚᱥᱥᱟ, ᱟᱹᱰᱤ ᱨᱤᱠᱥ᱾ ᱟᱨ ᱱᱤᱛ ᱡᱟᱦᱟᱸ ᱞᱮᱠᱟ ᱞᱮ ᱧᱟᱢ ᱟᱠᱟᱫᱼᱟ, ᱱᱚᱣᱟ ᱵᱤᱫᱽᱫᱩᱛ ᱫᱚ ᱟᱞᱮ ᱢᱚᱴᱟᱢᱩᱴᱤ ᱦᱮᱡ ᱥᱮᱴᱮᱨ ᱠᱟᱱᱟ᱾ ᱚᱱᱟ ᱪᱷᱟᱰᱟ ᱠᱟᱛᱮ ᱱᱤᱛᱚᱜ ᱯᱟᱱᱤᱭᱚ ᱡᱚᱞ, ᱜᱚᱵᱷᱤᱨ ᱱᱚᱞᱠᱩᱯ ᱱᱚᱣᱟ ᱮᱞᱟᱠᱟ ᱨᱮ ᱱᱤᱛ ᱢᱤᱫᱴᱮᱡ ᱜᱮᱞᱮ ᱧᱟᱢ ᱟᱠᱟᱫᱼᱟ᱾ ᱚᱱᱟ ᱥᱮᱫ ᱠᱟᱛᱮ ᱛᱟᱦᱚᱞᱮ ᱦᱚᱸᱜᱼᱚᱭ ᱡᱮ ᱰᱟᱦᱟᱨᱮᱢ ᱞᱟᱹᱭ ᱠᱮᱜᱼᱟ, ᱰᱟᱦᱟᱨ ᱨᱮᱭᱟᱜ ᱠᱳᱱᱳ ᱱᱤᱛ ᱦᱟᱹᱵᱤᱡ ᱛᱮ ᱵᱟᱝᱜᱮ ᱱᱟᱯᱟᱭ ᱟᱠᱟᱱᱟ, ᱵᱟᱝᱜᱮ ᱯᱟᱠᱟᱣ ᱟᱠᱟᱱᱟ ᱟᱹᱫᱤᱵᱟᱹᱥᱤ ᱮᱨᱤᱭᱟ ᱨᱮ᱾ ᱯᱚᱥᱪᱤᱢ ᱵᱟᱝᱞᱟ ᱨᱮᱱ ᱡᱟᱦᱟᱸᱭ ᱥᱤᱨᱟᱹ ᱢᱚᱱᱛᱨᱤ ᱢᱮᱱᱟᱭᱟ, ᱱᱩᱭ ᱵᱟᱨ ᱵᱟᱨᱮ ᱞᱟᱹᱭᱮᱜᱼᱟ ᱟᱹᱫᱤᱵᱟᱹᱥᱤ ᱮᱨᱤᱭᱟ ᱨᱮ ᱯᱨᱟᱛᱷᱚᱢᱤᱠᱛᱟ ᱮᱢ ᱨᱮᱭᱟᱜ, ᱢᱮᱱᱠᱷᱟᱱ ᱱᱤᱛ ᱦᱟᱹᱵᱤᱡ ᱛᱮ ᱱᱚᱰᱮ ᱡᱮ ᱦᱚᱸᱜᱼᱚᱭ ᱰᱟᱦᱟᱨ ᱵᱟᱝ ᱦᱩᱭ ᱠᱟᱱ ᱛᱟᱯᱮ, ᱨᱩᱜᱤ ᱠᱚ ᱚᱠᱟ ᱞᱮᱠᱟ ᱛᱮᱯᱮ ᱤᱫᱤᱭᱮᱫ ᱠᱚᱣᱟ? ᱟᱨ ᱤᱫᱤ ᱡᱚᱠᱷᱚᱱ ᱚᱠᱟ ᱞᱮᱠᱟ ᱮᱴᱠᱮᱴᱚᱬᱮ ᱯᱮ ᱯᱷᱮᱥᱮᱜᱼᱟ? ᱱᱚᱣᱟ ᱱᱤᱛᱚᱜ ᱮᱢᱚᱱ ᱥᱚᱢᱚᱭ ᱦᱩᱭᱩᱜ ᱠᱟᱱᱟ, ᱯᱟᱨᱠᱚᱢ ᱛᱮ ᱜᱚᱜ ᱠᱟᱛᱮ ᱞᱮ ᱤᱫᱤᱭᱮᱫ ᱠᱚᱣᱟ ᱦᱟᱱᱟ ᱢᱚᱱᱤᱜᱚᱸᱡᱽ, 4 ᱱᱚᱢᱵᱚᱨ ᱚᱧᱪᱚᱞ ᱢᱚᱱᱤᱜᱚᱸᱡᱽ, ᱤᱱᱟᱹᱜ ᱫᱷᱟᱹᱵᱤᱡ ᱛᱮ ᱤᱫᱤ ᱠᱟᱛᱮ ᱛᱟᱨᱯᱚᱨ ᱰᱮᱞᱤᱵᱷᱟᱨᱤ ᱨᱩᱜᱤ ᱵᱟ ᱯᱮᱥᱮᱱᱴ ᱟᱞᱮ ᱨᱟᱭᱜᱚᱸᱡᱽ ᱢᱚᱦᱟᱨᱟᱡᱟ ᱥᱟᱥᱛᱷᱚ ᱠᱮᱱᱫᱨᱚ, ᱢᱟᱱᱮ ᱦᱚᱥᱯᱤᱴᱟᱞ ᱞᱮ ᱤᱫᱤᱭᱮᱫ ᱠᱚᱣᱟ᱾ ᱟᱨ ᱱᱤᱛ ᱱᱚᱣᱟ ᱦᱚᱨ ᱟᱹᱰᱤ ᱵᱟᱹᱲᱤᱡ ᱢᱮᱱᱟᱜᱼᱟ, ᱟᱹᱰᱤ ᱟᱸᱴ ᱵᱟᱹᱲᱤᱡ ᱢᱮᱱᱟᱜ ᱠᱟᱱᱛᱮ ᱟᱞᱮ ᱟᱹᱰᱤ ᱟᱸᱴ ᱚᱥᱩᱵᱤᱫᱷᱟ ᱦᱩᱭᱩᱜ ᱠᱟᱱ ᱛᱟᱞᱮᱭᱟ᱾ ᱱᱚᱣᱟ ᱦᱚᱨ ᱠᱟᱠᱷᱟᱱᱟᱜ ᱛᱮ ᱱᱚᱣᱟ ᱱᱚᱰᱮ ᱟᱞᱮ ᱯᱟᱥᱮ ᱨᱮᱜᱮ ᱱᱚᱜᱼᱚᱭ ᱥᱠᱩᱞ ᱢᱮᱱᱟᱜᱼᱟ, ᱯᱨᱟᱭᱢᱟᱨᱤ ᱥᱠᱩᱞ᱾ ᱱᱚᱣᱟ ᱥᱠᱩᱞ ᱦᱚᱸ ᱴᱷᱤᱠ ᱞᱮᱠᱟ ᱵᱟᱝ ᱪᱟᱞᱟᱜ ᱠᱟᱱᱟ, ᱢᱟᱥᱴᱟᱨ ᱚᱠᱟ ᱥᱚᱢᱚᱭ ᱠᱚ ᱦᱤᱡᱩᱜ ᱠᱟᱱᱟ, ᱚᱠᱟ ᱥᱚᱢᱚᱭ ᱵᱟᱝ᱾ ᱟᱨ ᱜᱤᱫᱽᱨᱟᱹ ᱯᱟᱲᱦᱟᱣ ᱟᱨ ᱡᱟᱦᱟᱱ ᱥᱟᱥᱛᱷᱚ ᱠᱮᱱᱫᱨᱚ ᱪᱮᱫ ᱜᱮ ᱵᱟᱹᱱᱩᱜᱼᱟ, ᱟᱹᱰᱤ ᱚᱥᱩᱵᱤᱫᱷᱟ ᱨᱮ ᱢᱮᱱᱟᱜ ᱞᱮᱭᱟ᱾ ᱟᱨ ᱱᱚᱣᱟ ᱠᱟᱠᱷᱟᱱᱟᱜ ᱛᱮ ᱟᱞᱮ ᱟᱭᱢᱟ ᱫᱚᱢ ᱞᱮ ᱥᱚᱝᱜᱨᱟᱢ ᱟᱠᱟᱫᱼᱟ, ᱟᱱᱫᱳᱞᱚᱱ ᱠᱟᱜᱼᱟ ᱞᱮ, ᱟᱭᱢᱟ ᱫᱚᱢ ᱯᱤᱴᱤᱥᱚᱱ ᱞᱮ ᱢᱟᱨᱟᱣ ᱠᱟᱜᱼᱟ ᱰᱤᱮᱢ ᱴᱷᱮᱱ᱾ ᱱᱚᱣᱟ ᱞᱟᱦᱟᱨᱮ ᱰᱤᱮᱢ ᱢᱮᱰᱟᱢ ᱟᱭᱥᱟ ᱢᱮᱰᱟᱢᱮ ᱛᱟᱦᱮᱸ ᱠᱟᱱᱟ, ᱟᱭᱥᱟ ᱵᱮᱜᱚᱢᱮ ᱛᱟᱦᱮᱸ ᱠᱟᱱᱟ, ᱩᱱᱤ ᱦᱚᱸ ᱱᱚᱰᱮ ᱞᱮ ᱟᱹᱜᱩ ᱞᱮᱫᱮᱭᱟ᱾ ᱯᱨᱳᱜᱨᱟᱢ ᱦᱚᱨ ᱧᱮᱞ ᱠᱟᱛᱮᱭ ᱢᱮᱱ ᱠᱮᱫᱟ, "ᱴᱷᱤᱠ ᱜᱮᱭᱟ, ᱱᱚᱣᱟ ᱤᱧ 2-2.5 ᱢᱟᱥ ᱵᱷᱤᱛᱨᱤ ᱨᱮ ᱱᱚᱣᱟ ᱦᱚᱨ ᱤᱧ ᱥᱮᱝᱥᱚᱱ ᱠᱟᱛᱮ ᱱᱚᱣᱟ ᱦᱚᱨᱤᱧ ᱵᱮᱱᱟᱣᱟ᱾" ᱠᱤᱱᱛᱩ ᱱᱤᱛ ᱫᱷᱟᱹᱵᱤᱡ ᱟᱭᱥᱟ ᱢᱮᱰᱟᱢ ᱱᱚᱰᱮ ᱠᱷᱚᱡ ᱪᱟᱞᱟᱣ ᱮᱱᱟ, ᱢᱚᱴᱟᱢᱩᱴᱤ 4-5 ᱵᱚᱪᱷᱚᱨ ᱦᱩᱭᱩᱜ ᱠᱟᱱᱟ, ᱱᱚᱣᱟ ᱦᱚᱨ ᱱᱤᱛ ᱫᱷᱟᱹᱵᱤᱡ ᱵᱟᱝ ᱦᱩᱭᱩᱜ ᱠᱟᱱ ᱛᱟᱞᱮᱭᱟ᱾ ᱪᱮᱫᱟᱜ ᱡᱮ ᱟᱞᱮ ᱯᱤᱪᱷᱚᱱ ᱨᱮ ᱟᱞᱮ ᱦᱚᱲ, ᱟᱞᱮ ᱱᱚᱣᱟ ᱵᱮᱠᱣᱟᱨᱰ ᱰᱟᱦᱟᱨ, ᱟᱞᱮ ᱚᱠᱚᱭ ᱜᱮ ᱵᱟᱠᱚ ᱧᱮᱞᱮᱫ ᱞᱮᱭᱟ᱾ ᱟᱞᱮ ᱡᱮᱞᱟ ᱯᱚᱨᱤᱥᱚᱫᱽ ᱢᱮᱢᱵᱟᱨ ᱦᱚᱸᱞᱮ ᱟᱭᱢᱟ ᱫᱤᱱ ᱞᱮ ᱢᱮᱛᱟᱣᱟᱫᱮᱭᱟ, ᱱᱤᱛᱚᱜ ᱯᱩᱨᱱᱮᱱᱫᱩ ᱫᱮ ᱢᱮᱱᱟᱭᱟ, ᱩᱱᱤ ᱦᱚᱸ ᱠᱟᱛᱷᱟ ᱵᱟᱭ ᱟᱸᱡᱚᱢᱮᱫ ᱛᱟᱭᱟ᱾ ᱩᱱᱤ ᱢᱮᱱᱫᱟ, ᱦᱮᱸ, ᱱᱚᱣᱟ ᱦᱚᱨ ᱠᱟᱛᱷᱟᱭ ᱴᱮᱱᱰᱟᱨ ᱠᱟᱱᱟ, ᱴᱮᱱᱰᱟᱨ ᱠᱟᱱᱟᱭ᱾ ᱩᱱᱤ ᱢᱮᱱᱫᱟ ᱵᱚᱞᱮ ᱱᱤᱛᱚᱜ ᱠᱟᱛᱷᱟᱭ 100 ᱫᱤᱱ ᱨᱮᱱᱟᱜ ᱴᱟᱠᱟ ᱟᱴᱠᱟᱣ ᱠᱟᱱᱟ, ᱦᱚᱨ ᱵᱤᱨ ᱨᱮᱱᱟᱜ ᱡᱚᱛᱚ ᱴᱟᱠᱟ ᱵᱚᱞᱮ ᱠᱮᱱᱫᱨᱚ ᱥᱚᱨᱠᱟᱨ ᱵᱟᱭ ᱮᱢᱚᱜ ᱠᱟᱱᱟ᱾ ᱱᱚᱜᱼᱚᱭ ᱱᱚᱝᱠᱟ ᱟᱞᱮ ᱮᱲᱮ ᱠᱟᱛᱷᱟ ᱨᱚᱲ ᱠᱟᱛᱮ ᱱᱤᱛ ᱫᱷᱟᱹᱵᱤᱡ ᱟᱞᱮᱭᱟᱜ ᱱᱚᱣᱟᱴᱟᱜ ᱦᱚᱨ, ᱟᱞᱮᱭᱟᱜ ᱥᱟᱥᱛᱷᱚ ᱠᱮᱱᱫᱨᱚ, ᱟᱞᱮᱭᱟᱜ ᱡᱳᱜᱟᱡᱳᱜᱽ ᱵᱮᱵᱚᱥᱛᱷᱟ, ᱟᱞᱮᱭᱟᱜ ᱢᱟᱱᱮ ᱱᱚᱰᱮ ᱡᱟᱦᱟᱱ ᱯᱚᱨᱤᱠᱟᱴᱷᱟᱢᱳ, ᱟᱭ ᱤᱱᱠᱟᱢ ᱞᱟᱹᱜᱤᱫ ᱪᱮᱫ ᱜᱮ ᱪᱮᱫ ᱵᱟᱹᱱᱩᱜᱼᱟ ᱟᱞᱮ ᱴᱷᱮᱱ᱾ ᱡᱟᱦᱟᱸ ᱞᱮᱠᱟ ᱜᱚᱢᱠᱮᱭ ᱞᱟᱹᱭ ᱠᱮᱜᱼᱟ, ᱱᱩᱠᱩ ᱫᱚ ᱟᱹᱰᱤ ᱟᱭᱢᱟ ᱫᱤᱱ ᱠᱷᱚᱱ ᱜᱮ, ᱡᱟᱦᱟᱸ ᱫᱚ ᱞᱟᱹᱭ ᱜᱟᱱᱚᱜᱼᱟ 5-6 ᱵᱚᱪᱷᱚᱨ ᱢᱟᱲᱟᱝ ᱠᱷᱚᱱ ᱱᱩᱠᱩ ᱫᱚ ᱯᱨᱚᱛᱤᱥᱨᱩᱛᱤ ᱪᱮᱛᱟᱱ ᱯᱨᱚᱛᱤᱥᱨᱩᱛᱤ, ᱯᱨᱚᱛᱤᱥᱨᱩᱛᱤ ᱪᱮᱛᱟᱱ ᱯᱨᱚᱛᱤᱥᱨᱩᱛᱤ ᱠᱚ ᱮᱢ ᱟᱠᱟᱫ ᱠᱚᱣᱟ᱾ ᱢᱮᱱᱠᱷᱟᱱ ᱠᱟᱡᱮᱨ ᱠᱟᱡᱽ, ᱰᱟᱦᱟᱨ ᱤᱫᱤ ᱠᱟᱛᱮᱫ ᱥᱮ ᱱᱚᱜᱼᱚᱭ ᱯᱟᱱᱤᱭᱚ ᱡᱚᱞ ᱨᱮᱭᱟᱜ ᱮᱴᱠᱮᱴᱚᱬᱮ, ᱴᱷᱤᱠ ᱢᱚᱛᱚ ᱧᱩ ᱫᱟᱜ ᱵᱟᱠᱚ ᱧᱟᱢᱮᱜᱼᱟ, ᱟᱨ ᱱᱚᱣᱟ ᱠᱚ ᱤᱫᱤ ᱠᱟᱛᱮᱫ ᱱᱩᱠᱩ ᱟᱭᱢᱟ ᱫᱷᱟᱢ ᱯᱨᱚᱛᱤᱥᱨᱩᱛᱤ ᱠᱚ ᱮᱢ ᱟᱠᱟᱫ ᱠᱚᱣᱟ᱾ ᱟᱭᱢᱟ ᱞᱟᱹᱴᱩ ᱞᱟᱹᱴᱩ ᱢᱟᱨᱟᱝ ᱢᱟᱨᱟᱝ ᱱᱮᱛᱟ ᱠᱚ ᱦᱮᱡ ᱟᱠᱟᱱᱟ, ᱢᱮᱱᱠᱷᱟᱱ ᱠᱟᱹᱢᱤ ᱫᱚ ᱱᱤᱛ ᱦᱚᱸ ᱵᱟᱝ ᱦᱩᱭ ᱟᱠᱟᱱᱟ᱾ ᱛᱚᱵᱮ ᱱᱤᱛᱚᱜ ᱡᱟᱦᱟᱸ ᱟᱯᱮ ᱱᱚᱰᱮᱱᱤᱡ ᱡᱟᱦᱟᱸᱭ ᱵᱤᱫᱷᱟᱭᱚᱠ ᱢᱮᱱᱟᱭᱟ, ᱱᱩᱭ ᱵᱤᱫᱷᱟᱭᱚᱠ ᱱᱤᱛ ᱦᱟᱹᱵᱤᱡ ᱛᱮ ᱡᱤᱛᱠᱟᱹᱨ ᱠᱟᱛᱮ ᱱᱚᱰᱮ ᱱᱤᱭᱟᱹ ᱠᱚ ᱴᱚᱴᱷᱟ ᱦᱮᱡ ᱵᱟᱲᱟᱣ ᱟᱠᱟᱱ ᱜᱮᱭᱟ? ᱡᱤᱛᱠᱟᱹᱨ ᱠᱟᱛᱮ ᱱᱤᱛ ᱦᱚᱸ ᱟᱞᱮ ᱟᱹᱛᱩ ᱫᱚ ᱱᱤᱛ ᱦᱚᱸ ᱵᱟᱭ ᱦᱮᱡ ᱠᱟᱱᱟ᱾ ᱟᱞᱮ ᱠᱷᱚᱡ ᱯᱟᱥᱮ ᱨᱮ ᱢᱮᱱᱟᱜᱼᱟ ᱠᱟᱱᱛᱳᱲ, ᱚᱱᱟ ᱠᱚ ᱥᱮᱫ ᱮ ᱫᱟᱬᱟ ᱵᱟᱲᱟ ᱠᱮᱫᱟ, ᱠᱤᱱᱛᱩ ᱟᱞᱮ ᱥᱮᱫ ᱫᱚ ᱱᱤᱛ ᱫᱷᱟᱹᱵᱤᱡ ᱵᱟᱭ ᱦᱮᱡ ᱞᱮᱱᱟ᱾ ᱩᱱᱤ ᱦᱮᱡ ᱞᱮᱱ ᱠᱷᱟᱡ ᱢᱟᱞᱮ ᱟᱞᱮ ᱮᱥᱮᱫ ᱠᱮ, ᱟᱨ ᱩᱱᱤ ᱞᱮ ᱪᱟᱯ ᱞᱮ ᱮᱢᱟᱣ ᱠᱮᱭᱟ, ᱩᱱᱤ ᱡᱮ ᱪᱮᱫᱟᱜ ᱟᱞᱮ ᱵᱷᱳᱴ ᱞᱟᱦᱟᱨᱮ ᱩᱱᱤ ᱯᱨᱚᱛᱤᱥᱨᱩᱛᱤᱭ ᱮᱢ ᱠᱮᱫᱟ᱾ ᱟᱯᱮ ᱨᱮᱱ ᱵᱤᱫᱷᱟᱭᱚᱠᱟᱜ ᱧᱩᱛᱩᱢ ᱫᱚ ᱪᱮᱫ? ᱟᱞᱮᱭᱟᱜ ᱵᱤᱫᱷᱟᱭᱚᱠ ᱧᱩᱛᱩᱢ ᱫᱚ ᱦᱩᱭᱩᱜ ᱠᱟᱱᱟ ᱥᱚᱛᱭᱚᱡᱤᱛ ᱵᱚᱨᱢᱚᱱ᱾ ᱦᱮᱸ, ᱩᱱᱤ ᱢᱮᱱ ᱠᱮᱫᱟ, "ᱤᱧ ᱡᱤᱛᱟᱹᱣᱤᱧ ᱯᱮ, ᱟᱨ ᱱᱚᱣᱟ ᱦᱚᱨ ᱵᱤᱨ ᱪᱮᱫ ᱠᱚ ᱥᱚᱢᱚᱥᱥᱟ ᱢᱮᱱᱟᱜ ᱛᱟᱯᱮ ᱡᱚᱛᱚᱧ ᱢᱮᱴᱟᱣᱟ᱾" ᱠᱤᱱᱛᱩ ᱱᱤᱛ ᱱᱚᱜᱼᱚᱭ ᱢᱚᱴᱟᱢᱩᱴᱤ 1.5-2 ᱵᱚᱪᱷᱚᱨ ᱦᱩᱭᱩᱜ ᱠᱟᱱᱟ, ᱱᱤᱛ ᱫᱷᱟᱹᱵᱤᱡ ᱟᱞᱮ ᱟᱹᱛᱩ ᱨᱮ ᱱᱤᱛ ᱦᱚᱸ ᱵᱟᱭ ᱥᱚᱦᱚᱨ ᱥᱮᱴᱮᱨᱚᱜ ᱠᱟᱱᱟ, ᱟᱨ ᱪᱮᱫ ᱠᱟᱹᱢᱤ ᱨᱮᱱᱟᱜ ᱠᱟᱛᱷᱟ ᱜᱮ ᱵᱟᱭ ᱟᱸᱡᱚᱢ ᱮᱫᱟ᱾ ᱟᱪᱪᱷᱟ, ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱭᱟᱜ᱾ ᱡᱤᱨᱟᱹᱣ ᱛᱟᱭᱚᱢ ᱤᱧ ᱨᱩᱣᱟᱹᱲ ᱠᱟᱱᱟ ᱟᱨᱦᱚᱸ ᱛᱮᱦᱮᱧᱟᱜ ᱱᱚᱰᱮᱱᱟᱜ ᱡᱟᱦᱟᱸ ᱮᱴᱠᱮᱴᱚᱬᱮ ᱢᱮᱱᱟᱜᱼᱟ, ᱱᱚᱣᱟ ᱠᱚ ᱤᱫᱤ ᱠᱟᱛᱮᱫ ᱵᱟᱹᱲᱛᱤ ᱜᱟᱞᱚᱪ ᱞᱟᱹᱜᱤᱫ ᱛᱮ᱾ ᱡᱤᱨᱟᱹᱣ ᱛᱟᱭᱚᱢ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱡᱟᱦᱟᱸᱧ ᱞᱟᱹᱭᱮᱫ ᱠᱟᱱ ᱛᱟᱦᱮᱱᱟ ᱯᱩᱭᱞᱩ ᱨᱮ, ᱡᱟᱦᱟᱸ ᱛᱮᱦᱮᱧ ᱤᱧ ᱥᱮᱴᱮᱨ ᱟᱠᱟᱱᱟ, ᱴᱨᱟᱭᱤᱵᱽ ᱴᱤᱵᱷᱤ ᱛᱮᱦᱮᱧ ᱮ ᱥᱮᱴᱮᱨ ᱟᱠᱟᱱᱟ ᱵᱚᱞᱟᱭᱜᱟᱸᱣ ᱟᱛᱳ ᱨᱮ᱾ ᱵᱚᱞᱟᱭᱜᱟᱸᱣ ᱟᱛᱳ ᱨᱮ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩᱣᱟᱜ ᱮᱴᱠᱮᱴᱚᱬᱮ ᱥᱚᱫᱚᱨ ᱞᱟᱹᱜᱤᱫ ᱛᱮ, ᱡᱮ ᱱᱩᱠᱩᱣᱟᱜ ᱮᱴᱠᱮᱴᱚᱬᱮ ᱱᱤᱛ ᱦᱚᱸ ᱥᱚᱨᱠᱟᱨ ᱵᱟᱝ ᱮ ᱧᱮᱞ ᱧᱟᱢᱮᱜᱼᱟ᱾ ᱥᱚᱨᱠᱟᱨ ᱨᱮᱱ ᱡᱟᱦᱟᱸᱭ ᱯᱨᱚᱛᱤᱱᱤᱫᱷᱤ ᱠᱚ ᱢᱮᱱᱟᱜ ᱠᱚᱣᱟ, ᱮᱢᱯᱤ ᱡᱟᱦᱟᱸᱭ ᱢᱮᱱᱟᱜ ᱠᱚᱣᱟ, ᱮᱢᱮᱞᱮ ᱡᱟᱦᱟᱸᱭ ᱢᱮᱱᱟᱜ ᱠᱚᱣᱟ, ᱡᱮᱞᱟ ᱯᱚᱨᱤᱥᱚᱫ ᱥᱚᱫᱚᱥᱥᱚ ᱡᱟᱦᱟᱸᱭ ᱢᱮᱱᱟᱜ ᱠᱚᱣᱟ, ᱥᱮ ᱯᱚᱧᱪᱟᱭᱮᱛ ᱥᱚᱢᱤᱛᱤ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚ ᱢᱮᱱᱟᱜ ᱠᱚᱣᱟ, ᱢᱮᱱᱠᱷᱟᱱ ᱱᱤᱛ ᱦᱟᱹᱵᱤᱡ ᱛᱮ ᱱᱚᱣᱟ ᱵᱚᱞᱟᱭᱜᱟᱸᱣ ᱟᱛᱳ ᱨᱮᱫᱚ ᱵᱟᱝᱠᱚ ᱢᱮᱫ ᱞᱩᱛᱩᱨ ᱠᱟᱣᱫᱟ᱾ ᱟᱨ ᱚᱱᱟ ᱠᱷᱟᱹᱛᱤᱨ ᱜᱮ ᱯᱟᱞᱮᱱ ᱵᱚᱞᱟᱭᱜᱟᱸᱣ ᱟᱛᱳ ᱨᱮᱱ ᱦᱚᱲ ᱫᱚ ᱱᱤᱛᱚᱜ ᱟᱹᱰᱤᱜᱟᱱ ᱥᱚᱨᱠᱟᱨᱤ ᱥᱩᱡᱳᱜᱽ ᱥᱩᱵᱤᱫᱷᱟ ᱠᱷᱚᱱ ᱪᱷᱩᱰᱟᱹᱨ ᱨᱮ ᱢᱮᱱᱟᱜ ᱠᱚᱣᱟ᱾ ᱛᱚ ᱜᱚᱢᱠᱮ, ᱟᱢ ᱦᱚᱞᱟᱧ ᱧᱮᱞ ᱞᱮᱫ ᱢᱮᱭᱟ ᱡᱟᱦᱟᱸ ᱨᱟᱭᱜᱚᱸᱡᱽ ᱵᱞᱚᱠ ᱨᱮ ᱟᱹᱰᱤᱜᱟᱱ ᱵᱚᱞᱟᱭᱜᱟᱸᱣ ᱟᱹᱛᱩ ᱠᱷᱚᱱ ᱤᱧ ᱡᱟᱦᱟᱸ ᱢᱤᱫᱴᱟᱝ ᱨᱤᱯᱳᱨᱴᱤᱝ ᱞᱟᱹᱜᱤᱫ ᱛᱮ ᱨᱟᱭᱜᱚᱸᱡᱽ ᱵᱞᱚᱠ ᱨᱤᱧ ᱪᱟᱞᱟᱣ ᱞᱮᱱᱟ, ᱟᱨ ᱟᱯᱮ ᱱᱚᱣᱟ ᱵᱚᱞᱟᱭᱜᱟᱸᱣ ᱟᱹᱛᱩ ᱠᱷᱚᱱ ᱟᱹᱰᱤᱜᱟᱱ ᱦᱚᱲ ᱯᱮ ᱪᱟᱞᱟᱣ ᱞᱮᱱᱟ ᱨᱟᱭᱜᱚᱸᱡᱽ ᱵᱞᱚᱠ ᱨᱮ᱾ ᱛᱚ ᱚᱱᱟ ᱪᱮᱫ ᱞᱟᱹᱜᱤᱫ ᱯᱮ ᱪᱟᱞᱟᱣ ᱞᱮᱱᱟ, ᱪᱮᱫ ᱠᱷᱟᱹᱛᱤᱨ ᱛᱮᱯᱮ ᱪᱟᱞᱟᱣ ᱞᱮᱱᱟ, ᱱᱟᱥᱮ ᱜᱟᱱ ᱡᱩᱫᱤᱢ ᱞᱟᱹᱭ ᱞᱮᱠᱷᱟᱱ? ᱟᱞᱮ ᱫᱚᱞᱮ ᱪᱟᱞᱟᱣ ᱞᱮᱱᱟ ᱦᱚᱞᱟ ᱫᱚ, ᱤᱧᱟᱹᱜ ᱴᱮᱱᱰᱟᱨ ᱞᱟᱭᱥᱮᱱᱥ ᱢᱮᱱᱟᱜ ᱛᱤᱧᱟᱹ᱾ ᱟᱪᱪᱷᱟ᱾ ᱟᱫᱚ ᱯᱚᱧᱪᱟᱭᱮᱛ ᱨᱮ ᱛᱷᱚᱲᱟ ᱴᱩᱠ ᱴᱟᱠ ᱪᱷᱳᱴᱳ ᱠᱷᱟᱴᱳ ᱠᱟᱹᱢᱤ ᱠᱚ ᱤᱢᱟᱹᱧ ᱠᱟᱱᱟ᱾ ᱟᱨ ᱚᱱᱟ ᱥᱟᱶ ᱥᱟᱶᱛᱮ ᱟᱞᱮ ᱵᱞᱚᱠ ᱨᱮ, ᱨᱟᱭᱜᱚᱸᱡᱽ ᱵᱞᱚᱠ ᱨᱮ ᱦᱚᱞᱟ ᱛᱟᱦᱮᱸ ᱠᱟᱱᱟ ᱴᱮᱱᱰᱟᱨ ᱰᱨᱚᱯᱤᱝ ᱛᱟᱦᱮᱸ ᱠᱟᱱᱟ᱾ ᱟᱫᱚ ᱚᱱᱟ ᱞᱟᱹᱜᱤᱫ ᱜᱮᱞᱮ ᱪᱟᱞᱟᱣ ᱞᱮᱱᱟ, ᱤᱧ ᱨᱮᱱ ᱦᱚᱲ ᱡᱚᱱᱤᱧ ᱤᱫᱤ ᱞᱮᱫ ᱠᱚᱣᱟ᱾ ᱟᱫᱚ ᱚᱸᱰᱮ ᱤᱧᱟᱹᱜ ᱠᱟᱜᱚᱡᱽ ᱤᱧ ᱯᱨᱮᱥ ᱞᱮᱫᱟ᱾ ᱟᱫᱚ ᱯᱨᱮᱥ ᱠᱟᱛᱮ ᱤᱧ ᱠᱚ ᱢᱤᱛᱟᱹᱧ ᱠᱟᱱᱟ ᱡᱮ ᱱᱤᱛ ᱟᱢᱟᱜ ᱤᱱᱟᱹᱜ ᱥᱤᱱᱤᱭᱚᱨᱤᱴᱤ ᱵᱟᱹᱱᱩᱜᱼᱟ, ᱠᱟᱹᱢᱤ ᱫᱚ ᱠᱟᱛᱷᱟᱭᱮᱢ ᱞᱮ ᱮᱢ ᱠᱮᱢ ᱜᱮᱭᱟ, ᱠᱤᱱᱛᱩ ᱤᱧ ᱠᱚ ᱮᱢᱚᱱ ᱠᱚ, ᱢᱟᱱᱮ ᱠᱚ ᱵᱚᱠᱟᱢᱤ ᱠᱚ ᱵᱮᱱᱟᱣ ᱠᱤᱫᱤᱧᱟ ᱡᱮ ᱵᱚᱞᱮ ᱠᱟᱛᱷᱟᱭ ᱟᱢᱟᱜ ᱚᱱᱟ ᱞᱟᱭᱥᱮᱱᱥ ᱛᱮ ᱟᱢ ᱱᱚᱣᱟ ᱠᱚ ᱠᱟᱹᱢᱤ ᱵᱟᱢ ᱫᱟᱲᱮᱭᱟᱜᱼᱟ᱾ ᱟᱫᱚ ᱠᱚ ᱢᱤᱛᱟᱹᱧ ᱠᱟᱱᱟ ᱡᱮ ᱛᱟᱭᱚᱢ ᱫᱟᱨᱟᱢ ᱱᱟᱦᱟᱜ ᱟᱢᱟᱜ ᱵᱤᱥᱚᱭ ᱛᱮᱞᱮ ᱪᱤᱱᱛᱟᱹ ᱫᱷᱟᱨᱟᱭᱟ᱾ ᱠᱤᱱᱛᱩ ᱟᱵᱚᱨᱮᱱ ᱥᱚᱵᱷᱟᱯᱚᱛᱤ, ᱟᱵᱚᱨᱮᱱ ᱮᱥᱴᱤ ᱥᱚᱵᱷᱟᱯᱚᱛᱤ, ᱡᱚᱛᱚ ᱠᱤᱪᱷᱩ ᱟᱵᱚᱣᱟᱜ ᱫᱟᱭ ᱫᱟᱭᱤᱛᱛᱚ ᱧᱮᱞ ᱞᱟᱹᱜᱤᱫ, ᱵᱷᱟᱹᱞᱟᱹᱭ ᱞᱟᱹᱜᱤᱫ ᱥᱚᱨᱠᱟᱨ ᱛᱷᱮᱠᱮ ᱟᱨᱟᱢᱵᱷᱚ ᱠᱟᱛᱮ ᱨᱟᱡᱽᱡᱚ ᱛᱷᱮᱠᱮ ᱠᱮᱱᱫᱨᱤᱭᱚ ᱯᱚᱨᱡᱚᱱᱛᱚ ᱠᱚ ᱪᱮᱥᱴᱟᱭᱮᱫᱟ ᱟᱵᱚ ᱟᱹᱫᱤᱵᱟᱹᱥᱤ ᱡᱮᱱᱚ ᱠᱚ ᱞᱟᱦᱟᱜᱼᱟ, ᱟᱹᱫᱤᱵᱟᱹᱥᱤ ᱠᱚ ᱪᱤᱱᱛᱟᱹ ᱫᱷᱟᱨᱟᱭᱟ, ᱟᱹᱫᱤᱵᱟᱹᱥᱤᱭᱟᱜ ᱠᱟᱹᱢᱤ, ᱟᱹᱫᱤᱵᱟᱹᱥᱤᱭᱟᱜ ᱩᱱᱱᱚᱭᱚᱱ ᱡᱮᱱᱚ ᱦᱩᱭᱩᱜ᱾ ᱠᱤᱱᱛᱩ ᱟᱵᱚ ᱱᱚᱣᱟ ᱯᱚᱥᱪᱤᱢ ᱵᱟᱝᱞᱟ ᱟᱨ ᱨᱟᱭᱜᱚᱸᱡᱽ, ᱟᱵᱚ ᱨᱟᱭᱜᱚᱸᱡᱽ ᱟᱞᱮᱭᱟᱜ ᱵᱞᱚᱠ ᱨᱮ ᱱᱤᱛ ᱫᱷᱟᱹᱵᱤᱡ ᱟᱞᱮ ᱠᱚ ᱵᱟᱠᱚ ᱵᱷᱟᱹᱞᱤ ᱠᱚ ᱮᱢᱟᱣᱟᱞᱮ ᱠᱟᱱᱟ᱾ ᱟᱨ ᱱᱤᱛ ᱫᱷᱟᱹᱵᱤᱡ ᱚᱱᱟ ᱠᱟᱹᱢᱤ ᱱᱤᱛ ᱤᱧ ᱠᱚ ᱵᱟᱠᱚ ᱮᱢᱟᱣᱫᱤᱧᱟ᱾ ᱛᱟᱦᱚᱞᱮ ᱦᱚᱸᱜᱼᱚᱭ ᱡᱮ ᱠᱟᱹᱢᱤ ᱵᱟᱢ ᱧᱟᱢ ᱞᱮᱫ, ᱱᱚᱰᱮ ᱢᱟ ᱢᱤᱫᱴᱟᱝ ᱳᱯᱮᱱ ᱴᱮᱱᱰᱟᱨ ᱜᱮ ᱛᱟᱦᱮᱸ ᱠᱟᱱᱟ, ᱥᱟᱱᱟᱢ ᱡᱟᱦᱟᱸᱭ ᱠᱚ ᱴᱮᱱᱰᱟᱨ ᱠᱚ ᱡᱚᱢᱟ ᱫᱟᱲᱮᱭᱟᱜᱼᱟ, ᱥᱟᱱᱟᱢ ᱦᱚᱲ ᱜᱮ ᱴᱮᱱᱰᱟᱨ ᱠᱚ ᱡᱚᱢᱟ ᱟᱠᱟᱫᱟ᱾ ᱢᱮᱱᱠᱷᱟᱱ ᱳᱯᱮᱱ ᱴᱮᱱᱰᱟᱨ ᱨᱮᱦᱚᱸ ᱦᱚᱸᱜᱼᱚᱭ ᱡᱮ ᱟᱢ ᱠᱟᱹᱢᱤ ᱵᱟᱢ ᱧᱟᱢ ᱞᱮᱫ, ᱱᱚᱣᱟ ᱤᱫᱤ ᱠᱟᱛᱮᱫ ᱟᱢ ᱚᱠᱟ ᱞᱮᱠᱟᱢ ᱟᱴᱠᱟᱨᱮᱜᱼᱟ? ᱥᱮ ᱱᱚᱣᱟ ᱤᱫᱤ ᱠᱟᱛᱮᱫ ᱚᱠᱟᱨᱮ ᱡᱟᱦᱟᱱᱟᱜ ᱫᱩᱨᱱᱤᱛᱤ ᱦᱩᱭᱩᱜ ᱠᱟᱱᱟ, ᱥᱮ ᱚᱠᱚᱭᱮ ᱠᱚᱨᱟᱣᱮᱜᱼᱟ, ᱱᱚᱣᱟ ᱠᱚ ᱤᱫᱤ ᱠᱟᱛᱮᱫ ᱡᱩᱫᱤᱢ ᱞᱟᱹᱭ ᱞᱮᱠᱷᱟᱱ? ᱱᱚᱣᱟ ᱠᱚᱢᱟ ᱫᱩᱨᱱᱤᱛᱤ ᱢᱟ ᱯᱚᱥᱪᱤᱢ ᱵᱟᱝᱞᱟ ᱨᱮᱢᱟ ᱪᱟᱞᱟᱜ ᱠᱟᱱ ᱜᱮᱭᱟ᱾ ᱱᱚᱣᱟ ᱫᱩᱨᱱᱤᱛᱤ ᱨᱮᱱᱟᱜ ᱫᱟᱭᱤᱛᱛᱚ ᱫᱚ ᱦᱩᱭᱩᱜ ᱠᱟᱱᱟ ᱱᱤᱛᱚᱜ ᱟᱵᱚᱨᱮᱱ, ᱡᱮᱦᱮᱛᱩ ᱟᱵᱚᱨᱮᱱ ᱢᱮᱱᱟᱭᱟ ᱥᱚᱵᱷᱟᱯᱚᱛᱤ ᱥᱤᱛᱟᱹ ᱴᱩᱰᱩ, ᱩᱱᱤᱭᱟᱜ ᱡᱩᱫᱤ ᱫᱟᱭᱤᱛᱛᱚ ᱛᱟᱦᱮᱸ ᱠᱟᱱᱟ ᱡᱮ ᱟᱵᱚ ᱦᱚᱲᱟᱜ ᱡᱚᱠᱷᱚᱱ ᱱᱚᱝᱠᱟᱱ ᱠᱟᱹᱢᱤ ᱞᱟᱭᱥᱮᱱᱥ ᱢᱮᱱᱟᱜ ᱛᱟᱠᱚᱣᱟ, ᱛᱟᱦᱚᱞᱮ ᱟᱵᱚ ᱠᱚ ᱞᱟᱹᱜᱤᱫ ᱛᱷᱚᱲᱟ ᱦᱟᱹᱴᱤᱧ ᱵᱟᱲᱟ ᱠᱟᱛᱮ ᱮᱢ ᱞᱮᱠᱷᱟᱡ ᱟᱵᱚ ᱦᱚᱲ ᱛᱷᱚᱲᱟ ᱵᱚᱱ ᱵᱩᱡᱷᱟᱹᱣ ᱠᱮᱭᱟ ᱡᱮ, ᱟᱨ ᱛᱷᱚᱲᱟ ᱩᱱᱱᱚᱭᱚᱱ ᱥᱮᱫ ᱵᱚᱱ ᱪᱟᱞᱟᱣ ᱠᱚᱜᱼᱟ᱾ ᱫᱤᱠᱩ ᱯᱩᱥᱤ ᱪᱮᱫ ᱞᱮᱠᱟ ᱠᱚ ᱪᱮᱛᱟᱱ ᱥᱮᱫ ᱠᱚ ᱪᱟᱞᱟᱜ ᱠᱟᱱᱟ, ᱟᱵᱚ ᱨᱮᱱ ᱦᱚᱲ ᱦᱚᱸ ᱤᱧ ᱛᱟᱭᱚᱢ ᱛᱟᱭᱚᱢ ᱛᱮ ᱟᱨᱦᱚᱸ ᱮᱴᱟᱜ ᱮᱴᱟᱜ ᱵᱚᱭᱦᱟ ᱠᱚ ᱪᱟᱞᱟᱣ ᱫᱟᱲᱮ ᱠᱚᱜᱼᱟ, ᱚᱱᱟ ᱠᱟᱹᱢᱤ ᱨᱮᱠᱚ ᱡᱳᱜᱽᱫᱟᱱ ᱫᱟᱲᱮ ᱠᱮᱭᱟ, ᱚᱱᱠᱟ ᱞᱮᱠᱟ ᱟᱭ ᱤᱱᱠᱟᱢ ᱠᱚ ᱫᱟᱲᱮ ᱠᱮᱭᱟ, ᱚᱱᱠᱟ ᱞᱮᱠᱟ ᱥᱚᱪᱪᱷᱚ, ᱢᱟᱱᱮ ᱡᱮᱞᱮᱠᱟ ᱪᱮᱛᱟᱱ ᱠᱮᱱᱫᱨᱚ ᱥᱚᱨᱠᱟᱨ ᱢᱮᱱᱫᱟ ᱥᱚᱪᱪᱷᱚ ᱵᱷᱟᱨᱚᱛ ᱜᱚᱴᱷᱚᱱ ᱞᱟᱹᱜᱤᱫ ᱟᱭᱢᱟ ᱠᱤᱪᱷᱩ ᱡᱤᱱᱤᱥ ᱞᱟᱜᱟᱜᱼᱟ᱾ ᱮᱠᱫᱚᱢ᱾ ᱟᱨᱛᱷᱤᱠ ᱞᱟᱜᱟᱜᱼᱟ, ᱚᱲᱟᱜ ᱫᱩᱣᱟᱹᱨ ᱞᱟᱜᱟᱜᱼᱟ, ᱵᱟᱛᱷᱨᱩᱢ ᱞᱟᱜᱟᱜᱼᱟ, ᱨᱟᱥᱛᱟ ᱜᱷᱟᱴ ᱞᱟᱜᱟᱜᱼᱟ, ᱤᱞᱮᱠᱴᱨᱤᱥᱤᱴᱤ, ᱡᱚᱛᱚ ᱠᱤᱪᱷᱩ, ᱥᱠᱩᱞ ᱠᱚᱞᱮᱡᱽ ᱡᱚᱛᱚ ᱠᱤᱪᱷᱩ ᱵᱷᱟᱜᱮ ᱞᱟᱜᱟᱜᱼᱟ᱾ ᱠᱤᱱᱛᱩ ᱟᱞᱮ ᱱᱚᱰᱮ ᱟᱞᱮ ᱱᱚᱰᱮ ᱫᱚ, ᱱᱚᱰᱮ ᱟᱞᱮ ᱵᱩᱞᱳᱜᱟᱸᱣ ᱛᱷᱮᱠᱮ ᱟᱨᱟᱢᱵᱷᱚ ᱠᱚᱨᱮ ᱟᱞᱮ ᱚᱧᱪᱚᱞ, ᱟᱞᱮ ᱱᱚᱣᱟ ᱵᱞᱚᱠ, ᱡᱚᱛᱚ ᱥᱮᱫ ᱠᱚ ᱟᱞᱮ ᱠᱚ ᱵᱚᱧᱪᱤᱛᱚᱭᱮᱫ ᱞᱮᱭᱟ᱾ ᱮᱠᱟᱞ ᱜᱮ᱾ ᱮᱠᱟᱞ ᱜᱮ᱾ ᱦᱚᱸᱜᱼᱚᱭ ᱡᱮ ᱨᱟᱭᱜᱚᱸᱡᱽ ᱨᱮᱱ ᱥᱚᱵᱷᱟᱯᱚᱛᱤ ᱦᱚᱲ ᱠᱟᱱᱟᱭ, ᱟᱢ ᱞᱟᱹᱭ ᱠᱮᱜ ᱟᱢ, ᱟᱫᱚ ᱥᱚᱵᱷᱟᱯᱚᱛᱤ ᱫᱚ ᱟᱡᱛᱮ ᱱᱚᱝᱠᱟᱭ ᱠᱚᱨᱟᱣᱟ ᱥᱮ ᱩᱱᱤ ᱡᱟᱦᱟᱸᱭ ᱠᱚ ᱜᱟᱭᱤᱰ ᱫᱤ ᱠᱟᱱᱟ, ᱡᱟᱦᱟᱸ ᱫᱚ ᱯᱚᱧᱪᱟᱭᱮᱛ ᱥᱚᱢᱤᱛᱤ ᱨᱮᱱ ᱟᱨᱦᱚᱸ ᱮᱴᱟᱜ ᱥᱚᱫᱚᱥᱥᱚ ᱠᱚ ᱢᱮᱱᱟᱜ ᱠᱚᱣᱟ ᱥᱮ ᱱᱚᱰᱮ ᱡᱟᱦᱟᱸᱭ ᱟᱯᱮ ᱦᱮᱢᱛᱟᱵᱟᱫᱽ ᱨᱮᱱ ᱮᱢᱮᱞᱮ ᱢᱮᱱᱟᱭᱟ, ᱱᱩᱠᱩ ᱠᱚ ᱦᱚᱭᱛᱮ ᱜᱟᱭᱤᱰ ᱪᱚᱜ ᱠᱟᱱᱟ? ᱤᱧ ᱡᱟᱧ ᱵᱩᱡᱷᱟᱹᱣ ᱫᱟ, ᱡᱮ ᱦᱮᱸ, ᱩᱱᱠᱩ ᱩᱱᱤ ᱥᱚᱵᱷᱟᱯᱚᱛᱤ ᱠᱚ ᱜᱟᱭᱤᱰ ᱫᱤ ᱠᱟᱱᱟ᱾ ᱪᱮᱫᱟᱜ? ᱩᱱᱤ ᱩᱱᱠᱩ ᱚᱠᱟᱴᱟᱜ ᱠᱚ ᱪᱷᱚᱠ ᱠᱚ ᱠᱚᱨᱟᱣ ᱫᱟ, ᱩᱱᱠᱩ ᱚᱠᱟᱴᱟᱜ ᱠᱟᱹᱢᱤ ᱠᱚ ᱢᱮᱱᱫᱟ, ᱚᱱᱟ ᱨᱮᱜᱮ ᱩᱱᱤ ᱠᱚ ᱥᱳᱭ ᱦᱚᱪᱚᱭᱮᱫᱮ ᱠᱟᱱᱟ᱾ ᱟᱨ ᱚᱱᱠᱟᱛᱮ ᱚᱱᱟ ᱠᱚ ᱠᱟᱹᱢᱤ ᱫᱚ ᱟᱠᱚ ᱟᱠᱚ ᱢᱚᱫᱽᱫᱷᱮ ᱨᱮᱠᱚ ᱦᱟᱹᱴᱤᱧᱚᱜ ᱠᱟᱱᱟ ᱟᱨ ᱟᱠᱚ ᱟᱠᱚ ᱜᱮᱠᱚ ᱠᱟᱹᱢᱤᱭᱮᱫᱟ᱾ ᱟᱨ ᱱᱩᱭ ᱥᱚᱵᱷᱟᱯᱚᱛᱤ ᱫᱚ, ᱱᱩᱭ ᱫᱚ ᱮᱢᱱᱤ ᱟᱵᱚ ᱢᱮᱱᱟᱭᱟ ᱥᱚᱵᱷᱟᱯᱚᱛᱤ, ᱥᱚᱵᱷᱟᱯᱚᱛᱤ ᱞᱮᱠᱟᱜᱮᱭ ᱛᱟᱦᱮᱱ ᱠᱟᱱᱟ᱾ ᱡᱟᱦᱟᱱ ᱠᱟᱹᱢᱤ ᱨᱮᱱᱟᱜ ᱟᱵᱚ ᱟᱹᱫᱤᱵᱟᱹᱥᱤ ᱥᱮ ᱩᱱᱱᱚᱭᱚᱱ ᱥᱮ ᱡᱟᱦᱟᱱ ᱚᱲᱟᱜ ᱫᱩᱣᱟᱹᱨ ᱥᱮ ᱵᱷᱟᱛᱟ ᱥᱮ ᱡᱟᱦᱟᱱ ᱜᱚᱜᱚ ᱦᱚᱲᱟᱜ ᱰᱮᱞᱤᱵᱷᱟᱨᱤ ᱥᱮ ᱵᱤᱫᱷᱚᱵᱟ ᱵᱷᱟᱛᱟ, ᱱᱚᱣᱟ ᱠᱚ ᱥᱮᱫ ᱞᱮᱠᱟ ᱛᱮᱫᱚ ᱩᱱᱤ ᱫᱚ ᱱᱤᱛ ᱦᱚᱸ ᱮᱥᱴᱤ ᱥᱟᱨᱴᱤᱯᱷᱤᱠᱮᱴ ᱱᱚᱣᱟ ᱠᱚ ᱞᱟᱹᱜᱤᱫ ᱫᱚ ᱪᱮᱫ ᱜᱮ ᱪᱤᱱᱛᱟᱹ ᱫᱷᱟᱨᱟ ᱵᱟᱭ ᱠᱚᱨᱟᱣ ᱮᱫᱟ᱾ ᱟᱨ ᱡᱟᱦᱟᱸ ᱨᱮ ᱡᱟᱦᱟᱱ ᱢᱤᱴᱤᱝ ᱢᱤᱪᱷᱤᱞ ᱨᱮᱦᱚᱸ ᱵᱟᱭ ᱚᱱᱟ ᱠᱚᱭ ᱞᱟᱹᱭ ᱥᱚᱫᱚᱨ ᱮᱫᱟ᱾ ᱟᱨ ᱫᱩᱣᱟᱹᱨ ᱥᱚᱨᱠᱟᱨ ᱨᱮᱦᱚᱸ ᱩᱱᱤ ᱦᱚᱸ ᱢᱟᱱᱮ ᱴᱷᱤᱠ ᱛᱮ ᱚᱱᱟ ᱠᱚ ᱟᱵᱚ ᱟᱹᱫᱤᱵᱟᱹᱥᱤᱭᱟᱜ ᱠᱟᱹᱢᱤ ᱵᱟᱝ ᱦᱩᱭᱩᱜ ᱠᱟᱱᱟ᱾ ᱚᱱᱮ ᱫᱩᱣᱟᱹᱨ ᱥᱚᱨᱠᱟᱨ ᱨᱮ ᱠᱟᱜᱚᱡᱽ ᱯᱚᱛᱨᱚ ᱡᱚᱢᱟᱜ ᱠᱟᱱᱟ, ᱚᱱᱟ ᱠᱟᱜᱚᱡᱽ ᱯᱚᱛᱨᱚ ᱫᱚ ᱚᱱᱟ ᱚᱯᱷᱤᱥ ᱨᱮ ᱛᱟᱦᱮᱱ ᱠᱟᱱᱟ, ᱡᱚᱢᱟ ᱜᱮ ᱛᱟᱦᱮᱱ ᱠᱟᱱᱟ, ᱡᱟᱦᱟᱱ ᱠᱟᱹᱢᱤ ᱫᱚ ᱵᱟᱝ ᱦᱩᱭᱩᱜ ᱠᱟᱱᱟ᱾ ᱛᱟᱦᱚᱞᱮ ᱟᱢ ᱢᱮᱱᱮᱫᱼᱟ ᱱᱩᱭ ᱫᱚᱭ ᱜᱟᱭᱤᱰ ᱪᱚᱜ ᱠᱟᱱᱟ, ᱛᱟᱦᱚᱞᱮ ᱱᱟᱥᱮ ᱜᱟᱱ ᱠᱞᱤᱭᱟᱨ ᱥᱟᱺᱦᱤᱡ ᱡᱩᱫᱤᱢ ᱞᱟᱹᱭ ᱞᱮᱠᱷᱟᱱ ᱚᱠᱚᱭ ᱚᱠᱚᱭ ᱦᱚᱛᱮᱡ ᱛᱮ ᱜᱟᱭᱤᱰ ᱪᱚᱜ ᱠᱟᱱᱟ? ᱱᱚᱰᱮᱱᱤᱡ ᱡᱟᱦᱟᱸᱭ ᱵᱤᱫᱷᱟᱭᱚᱠ ᱢᱮᱱᱟᱭᱟ, ᱧᱩᱛᱩᱢ ᱥᱟᱺᱦᱤᱡ ᱛᱮ ᱡᱩᱫᱤᱢ ᱞᱟᱹᱭ ᱞᱮᱛᱟᱭ ᱠᱷᱟᱱ᱾ ᱤᱧ ᱫᱚᱧ ᱵᱩᱡᱷᱟᱹᱣ ᱫᱟᱲᱮᱭᱟᱜ ᱠᱟᱱᱟ ᱡᱮ ᱱᱚᱰᱮ ᱨᱮᱱ ᱡᱮ ᱯᱚᱧᱪᱟᱭᱮᱛ ᱥᱚᱢᱤᱛᱤ ᱨᱮᱱ ᱥᱚᱫᱚᱥᱥᱚ ᱢᱮᱱᱟᱜ ᱠᱚᱣᱟ ᱠᱚᱭᱮᱠ ᱡᱚᱱ, ᱛᱟᱨᱯᱚᱨᱮ ᱵᱤᱫᱷᱟᱭᱚᱠ ᱟᱞᱮ ᱥᱚᱛᱭᱚᱡᱤᱛ ᱢᱮᱱᱟᱭᱟ, ᱦᱮᱸ, ᱟᱨᱦᱚᱸ ᱱᱚᱝᱠᱟᱱ ᱯᱟᱨᱴᱤ ᱨᱮᱱ ᱢᱤᱫ ᱵᱟᱨ ᱦᱚᱲ ᱢᱮᱱᱟᱜ ᱠᱚᱣᱟ᱾ ᱦᱮᱸ, ᱩᱱᱠᱩ ᱜᱮᱠᱚ ᱩᱱᱤ ᱠᱚ ᱜᱟᱭᱤᱰ ᱠᱟᱱᱟ ᱟᱨ ᱚᱱᱠᱟ ᱞᱮᱠᱟ ᱛᱮᱜᱮ ᱠᱟᱹᱢᱤ ᱫᱚ ᱱᱚᱰᱮ ᱫᱚ ᱩᱱᱠᱩ ᱠᱚ ᱪᱟᱞᱟᱣ ᱵᱮᱱᱟᱣ ᱮᱫᱟ᱾ ᱟᱨ ᱟᱵᱚ ᱦᱚᱲ ᱥᱚᱢᱟᱡᱽ ᱥᱮᱫ ᱞᱮᱠᱟᱛᱮ ᱩᱱᱱᱚᱭᱚᱱ ᱥᱮ ᱡᱟᱦᱟᱱ ᱠᱤᱪᱷᱩ ᱠᱟᱹᱢᱤ ᱥᱮ ᱨᱟᱥᱛᱟ ᱜᱷᱟᱴ ᱪᱮᱫ ᱜᱮ ᱩᱱᱱᱚᱭᱚᱱ ᱞᱟᱹᱜᱤᱫ ᱟᱵᱚ ᱥᱮᱫ ᱫᱚ ᱵᱟᱭ ᱠᱚᱭᱚᱜ ᱮᱫᱟ ᱟᱵᱚᱨᱮᱱ ᱱᱩᱭ ᱥᱚᱵᱷᱟᱯᱚᱛᱤ᱾ ᱡᱟᱦᱟᱸ ᱜᱚᱢᱠᱮᱭ ᱞᱟᱹᱭ ᱠᱮᱫ ᱞᱮᱠᱟ, ᱡᱟᱦᱟᱸ ᱫᱚ ᱯᱚᱧᱪᱟᱭᱮᱛ ᱥᱚᱢᱤᱛᱤ ᱨᱮ ᱦᱚᱞᱟ ᱢᱤᱫᱴᱟᱝ ᱴᱮᱱᱰᱟᱨ ᱞᱟᱹᱜᱤᱫ ᱛᱮ, ᱯᱚᱧᱪᱟᱭᱮᱛ ᱥᱚᱢᱤᱛᱤ ᱟᱱᱰᱟᱨ ᱨᱮ ᱟᱹᱰᱤᱜᱟᱱ ᱴᱮᱱᱰᱟᱨ ᱨᱮᱭᱟᱜ ᱠᱟᱹᱢᱤ ᱦᱚᱞᱟ ᱛᱟᱦᱮᱸ ᱠᱟᱱᱟ, ᱳᱯᱮᱱ ᱴᱮᱱᱰᱟᱨ ᱡᱚᱢᱟ ᱨᱮᱭᱟᱜ ᱫᱤᱱ, ᱟᱨ ᱚᱱᱟᱨᱮ ᱱᱩᱭ ᱟᱭᱟᱜ ᱴᱮᱱᱰᱟᱨ ᱮ ᱡᱚᱢᱟ ᱞᱮᱜᱼᱟ, ᱢᱮᱱᱠᱷᱟᱱ ᱢᱩᱪᱟᱹᱫ ᱨᱮᱠᱚ ᱞᱟᱹᱭ ᱟᱫᱮᱭᱟ, "ᱟᱢ ᱫᱚ ᱴᱮᱱᱰᱟᱨ ᱠᱟᱹᱴᱤᱡ ᱜᱮᱛᱟᱢᱟ, ᱤᱱᱟᱹᱜ ᱢᱟᱨᱟᱝ ᱴᱮᱱᱰᱟᱨ ᱵᱟᱝ ᱠᱟᱱ ᱛᱟᱢᱟ, ᱟᱢ ᱫᱚ ᱯᱚᱨᱮᱛᱮ ᱠᱟᱹᱢᱤ ᱞᱮ ᱮᱢᱟᱣᱟᱢᱟ᱾" ᱱᱚᱝᱠᱟ ᱦᱚᱸ ᱟᱨᱦᱚᱸ ᱚᱸᱰᱮ ᱦᱚᱸ ᱯᱨᱚᱛᱤᱥᱨᱩᱛᱤ ᱠᱚ ᱮᱢᱟᱣᱟᱫᱮᱭᱟ, ᱢᱮᱱᱠᱷᱟᱱ ᱩᱱᱤᱭᱟᱜ ᱡᱟᱦᱟᱸ ᱚᱸᱰᱮ ᱟᱴᱠᱟᱨ ᱠᱮᱜᱼᱟ, ᱡᱟᱦᱟᱸ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱡᱟᱦᱟᱸᱭ ᱢᱮᱱᱟᱭᱟ, ᱱᱩᱭ ᱫᱚ ᱱᱚᱰᱮᱱ ᱠᱚ ᱛᱨᱤᱱᱢᱩᱞ ᱨᱮᱱ ᱡᱟᱦᱟᱸᱭ ᱢᱟᱨᱟᱝ ᱢᱟᱨᱟᱝ ᱱᱮᱛᱟ ᱢᱮᱱᱟᱜ ᱠᱚ, ᱥᱮ ᱱᱚᱰᱮᱱᱤᱡ ᱡᱟᱦᱟᱸᱭ ᱵᱤᱫᱷᱟᱭᱚᱠ ᱢᱮᱱᱟᱭ, ᱱᱩᱠᱩ ᱠᱚ ᱦᱚᱛᱮᱡ ᱛᱮ ᱜᱟᱭᱤᱰ ᱦᱚᱪᱚᱜ ᱠᱟᱱᱟ᱾ ᱟᱨ ᱚᱱᱟ ᱠᱷᱟᱹᱛᱤᱨ ᱜᱮ ᱯᱟᱞᱮᱱ ᱟᱵᱚ ᱟᱹᱫᱤᱵᱟᱹᱥᱤ ᱱᱤᱛ ᱦᱚᱸ ᱟᱹᱰᱤ ᱯᱟᱹᱪᱷᱟᱹᱠ ᱨᱮ ᱢᱮᱱᱟᱜ ᱵᱚᱱᱟ᱾ ᱟᱨ ᱚᱱᱟ ᱠᱚᱨᱮ ᱥᱩᱡᱳᱜᱽ ᱠᱚ ᱦᱟᱛᱟᱣᱮᱫᱼᱟ, ᱟᱵᱚ ᱟᱹᱫᱤᱵᱟᱹᱥᱤᱭᱟᱜ ᱥᱩᱡᱳᱜᱽ ᱠᱚ ᱦᱟᱛᱟᱣᱮᱫᱼᱟ ᱮᱴᱟᱜ ᱮᱴᱟᱜ ᱡᱟᱹᱛᱤ, ᱟᱨ ᱩᱱᱠᱩ ᱱᱚᱣᱟ ᱥᱩᱡᱳᱜᱽ ᱦᱟᱛᱟᱣ ᱠᱟᱛᱮᱫ ᱢᱟᱲᱟᱝ ᱥᱮᱫ ᱠᱚ ᱞᱟᱦᱟᱜ ᱠᱟᱱᱟ, ᱢᱮᱱᱠᱷᱟᱱ ᱟᱹᱫᱤᱵᱟᱹᱥᱤᱭᱟᱜ ᱠᱟᱛᱷᱟ ᱫᱚ ᱵᱟᱝ ᱠᱚ ᱩᱭᱦᱟᱹᱨ ᱜᱩᱱᱟᱹᱱᱚᱜ ᱠᱟᱱᱟ᱾ ᱛᱚ ᱱᱚᱣᱟ ᱠᱚ ᱤᱫᱤ ᱠᱟᱛᱮᱫ ᱜᱮ ᱟᱨᱦᱚᱸ ᱱᱚᱰᱮ ᱟᱹᱰᱤ ᱜᱟᱱ ᱛᱤᱨᱞᱟᱹ ᱢᱮᱱᱟᱜ ᱠᱚᱣᱟ, ᱱᱩᱠᱩ ᱠᱚᱣᱟᱜ ᱢᱤᱫ ᱵᱟᱨ ᱠᱟᱛᱷᱟ ᱵᱚᱱ ᱟᱸᱡᱚᱢᱟ᱾ ᱱᱩᱠᱩ ᱚᱠᱟ ᱞᱮᱠᱟ ᱟᱱᱟᱴ ᱮᱴᱠᱮᱴᱚᱬᱮ ᱠᱚ ᱟᱹᱭᱠᱟᱹᱣᱮᱫᱼᱟ, ᱡᱟᱦᱟᱸ ᱜᱚᱢᱠᱮᱭ ᱞᱟᱹᱭ ᱠᱮᱫ ᱞᱮᱠᱟ, ᱱᱚᱰᱮ ᱯᱳᱭᱞᱳ ᱨᱮᱢᱟᱭ ᱞᱟᱹᱭ ᱠᱮᱫ ᱡᱟᱦᱟᱸ ᱫᱚ ᱰᱟᱦᱟᱨ ᱵᱟᱝ ᱠᱷᱟᱹᱛᱤᱨ ᱛᱮ ᱡᱟᱦᱟᱸ ᱦᱟᱢᱟᱞ ᱦᱚᱲᱢᱚ ᱡᱟᱦᱟᱸᱭ ᱠᱚ ᱛᱟᱦᱮᱱᱟ, ᱢᱮᱱᱫᱚ ᱜᱚᱨᱵᱷᱚᱵᱚᱛᱤ ᱢᱚᱦᱤᱞᱟ ᱡᱟᱦᱟᱸᱭ ᱠᱚᱠᱚ ᱛᱟᱦᱮᱱ ᱠᱟᱱᱟ, ᱱᱩᱠᱩ ᱦᱚᱥᱯᱤᱴᱟᱞ ᱤᱫᱤ ᱟᱹᱜᱩ ᱨᱮ ᱟᱹᱰᱤ ᱮᱴᱠᱮᱴᱚᱬᱮ ᱠᱚ ᱯᱷᱮᱥᱮᱜᱼᱟ᱾ ᱱᱚᱣᱟ ᱠᱚ ᱤᱫᱤ ᱠᱟᱛᱮ ᱜᱮ ᱱᱚᱣᱟ ᱵᱤᱥᱚᱭ ᱛᱮ ᱤᱧ ᱢᱚᱱᱮᱭᱟ ᱡᱟᱦᱟᱸ ᱫᱚ ᱚᱱᱟ ᱛᱤᱨᱞᱟᱹ ᱠᱚᱜᱮ ᱵᱟᱹᱲᱛᱤ ᱠᱚ ᱞᱟᱹᱭ ᱫᱟᱲᱮᱭᱟᱜᱼᱟ, ᱟᱨ ᱱᱚᱣᱟ ᱠᱚ ᱞᱟᱹᱜᱤᱫ ᱛᱮ ᱤᱧ ᱥᱤᱫᱷᱟᱹᱧ ᱪᱟᱞᱟᱜᱼᱟ ᱩᱱᱠᱩ ᱴᱷᱮᱱ ᱜᱮ᱾ ᱟᱪᱪᱷᱟ, ᱡᱟᱦᱟᱸ ᱜᱚᱢᱠᱮ ᱞᱟᱹᱭ ᱠᱮᱫ ᱠᱤᱪᱷᱩ ᱠᱷᱚᱱ ᱢᱟᱲᱟᱝ ᱨᱮᱜᱮ, ᱡᱟᱦᱟᱸ ᱜᱚᱢᱠᱮᱧ ᱠᱩᱞᱤ ᱠᱮᱫᱮᱭᱟ, ᱱᱚᱰᱮ ᱞᱟᱹᱭᱮᱜᱼᱟ ᱡᱟᱦᱟᱸ ᱟᱹᱰᱤᱜᱟᱱ ᱰᱟᱦᱟᱨ ᱵᱟᱝ ᱠᱷᱟᱹᱛᱤᱨ ᱛᱮ, ᱰᱟᱦᱟᱨ ᱱᱟᱯᱟᱭ ᱵᱟᱝ ᱠᱷᱟᱹᱛᱤᱨ ᱛᱮ ᱟᱹᱰᱤ ᱮᱴᱠᱮᱴᱚᱬᱮ ᱦᱩᱭᱩᱜ ᱠᱟᱱᱟ, ᱡᱟᱦᱟᱸ ᱫᱚ ᱵᱤᱥᱮᱥ ᱠᱟᱛᱮ ᱜᱚᱨᱵᱷᱚᱵᱚᱛᱤ ᱢᱚᱦᱤᱞᱟ ᱠᱚᱣᱟᱜ᱾ ᱛᱚ ᱚᱠᱟ ᱞᱮᱠᱟ ᱮᱴᱠᱮᱴᱚᱬᱮ ᱱᱚᱰᱮ ᱦᱩᱭ ᱫᱟᱲᱮ ᱠᱚᱜᱼᱟ, ᱥᱮ ᱱᱟᱥᱮᱜᱟᱱ ᱡᱩᱫᱤ ᱵᱤᱥᱛᱟᱨ ᱥᱟᱺᱦᱤᱡ ᱮᱢ ᱞᱟᱹᱭ ᱞᱮᱠᱷᱟᱱ? ᱟᱞᱮᱭᱟᱜ ᱟᱹᱛᱩ ᱫᱚ ᱮᱱᱛᱮ ᱟᱹᱰᱤ ᱢᱩᱥᱠᱤᱞ, ᱱᱚᱣᱟ ᱦᱚᱨ ᱠᱚᱫᱚ ᱟᱹᱰᱤ ᱵᱟᱹᱲᱤᱡ, ᱢᱟᱱᱮ ᱜᱟᱹᱰᱤ ᱦᱚᱸ ᱵᱟᱝ ᱪᱟᱞᱟᱜ ᱠᱟᱱᱟ, ᱟᱨ ᱱᱩᱭ ᱰᱮᱞᱤᱵᱷᱟᱨᱤ ᱩᱱᱠᱩ ᱤᱫᱤ ᱦᱚᱸ ᱟᱹᱰᱤ ᱢᱩᱥᱠᱤᱞ᱾ ᱱᱚᱜᱼᱚᱭ ᱛᱟᱨᱟ ᱤᱧᱡᱮᱠᱥᱚᱱ ᱮᱢᱚᱜ ᱦᱚᱸ ᱱᱚᱰᱮ ᱛᱟᱦᱮᱸ ᱠᱟᱱ ᱛᱟᱞᱮᱭᱟ ᱱᱤᱭᱟᱹ ᱥᱮᱱᱴᱟᱨ, ᱚᱱᱟ ᱠᱚ ᱤᱫᱤ ᱠᱮᱫᱟ ᱟᱞᱮ 10 ᱢᱟᱭᱤᱞ ᱵᱩᱥᱤᱭᱟᱱ᱾ ᱱᱤᱛᱚᱜ ᱟᱞᱮ ᱫᱚ ᱮᱱᱛᱮᱫ ᱟᱹᱰᱤ ᱢᱩᱥᱠᱤᱞ ᱞᱮ ᱪᱟᱞᱟᱜ ᱦᱤᱡᱩᱜ ᱠᱟᱱᱟ᱾ ᱦᱚᱨ ᱵᱤᱨ ᱮᱱᱛᱮ ᱦᱚᱸ ᱮᱠᱫᱚᱢ ᱟᱹᱰᱤ ᱟᱸᱴ ᱠᱷᱟᱨᱟᱯ ᱪᱟᱵᱟᱣ ᱟᱠᱟᱱ ᱛᱟᱞᱮᱭᱟ᱾ ᱮᱢᱱᱤ ᱜᱟᱹᱰᱤ ᱦᱚᱸ ᱵᱟᱝ ᱪᱟᱞᱟᱜ ᱠᱟᱱᱟ, ᱦᱟᱹᱴᱤᱭᱟᱹ ᱫᱤᱱ ᱦᱚᱸ ᱟᱹᱰᱤ ᱥᱚᱢᱚᱥᱥᱟ, ᱢᱟᱱᱮ ᱟᱹᱰᱤ ᱟᱸᱴ ᱜᱮ ᱮᱱᱛᱮ ᱱᱚᱜᱼᱚᱭ ᱥᱩᱡᱳᱜᱽ ᱥᱩᱵᱤᱫᱷᱟ ᱟᱞᱮ ᱢᱟᱱᱮ ᱟᱹᱫᱤᱵᱟᱹᱥᱤ ᱦᱩᱭ ᱠᱟᱛᱮ ᱠᱳᱱᱳ ᱥᱩᱡᱳᱜᱽ ᱥᱩᱵᱤᱫᱷᱟ ᱯᱷᱮᱥᱤᱞᱤᱴᱤ ᱵᱟᱞᱮ ᱧᱟᱢ ᱮᱫᱟ᱾ ᱱᱩᱠᱩ ᱢᱚᱱᱛᱨᱤ ᱟᱨ ᱯᱨᱚᱫᱷᱟᱱ ᱢᱮᱢᱵᱟᱨ ᱠᱚ ᱦᱤᱡᱩᱜ, ᱩᱱᱠᱩ ᱢᱟ ᱠᱷᱟᱹᱞᱤ ᱵᱷᱳᱴ ᱡᱚᱠᱷᱚᱡ ᱠᱚ ᱦᱤᱡᱩᱜ ᱠᱟᱱᱟ, ᱟᱨ ᱮᱢᱱᱤ ᱫᱚᱨᱠᱟᱨ ᱡᱚᱠᱷᱚᱡ ᱫᱚ ᱮᱠᱫᱚᱢ ᱢᱤᱫᱴᱮᱡ ᱦᱚᱸ ᱵᱟᱠᱚ ᱦᱤᱡᱩᱜ ᱠᱟᱱᱟ᱾ ᱢᱟᱱᱮ ᱠᱳᱱᱳ ᱥᱩᱡᱳᱜᱽ ᱥᱩᱵᱤᱫᱷᱟ ᱵᱟᱞᱮ ᱧᱟᱢ ᱮᱫᱟ᱾ ᱱᱚᱜᱼᱚᱭ ᱥᱟᱥᱛᱷᱚ ᱥᱟᱛᱷᱤ ᱠᱟᱨᱰ ᱵᱟᱝ ᱦᱩᱭᱩᱜ ᱠᱟᱱ ᱛᱟᱞᱮᱭᱟ, ᱞᱚᱠᱠᱷᱤ ᱵᱷᱟᱱᱰᱟᱨ ᱵᱟᱝ ᱦᱩᱭᱩᱜ ᱠᱟᱱ ᱛᱟᱞᱮᱭᱟ, ᱟᱨ ST card ᱦᱚᱸ ᱵᱟᱝ ᱦᱩᱭᱩᱜ ᱠᱟᱱ ᱛᱟᱞᱮᱭᱟ᱾ ᱟᱭᱢᱟ ᱨᱚᱠᱚᱢ ᱯᱷᱮᱥᱤᱞᱤᱴᱤ ᱵᱟᱞᱮ ᱧᱟᱢ ᱮᱫᱟ ᱟᱞᱮ ᱟᱹᱫᱤᱵᱟᱹᱥᱤ ᱦᱩᱭ ᱠᱟᱛᱮ᱾ ᱟᱞᱮ ᱟᱹᱫᱤᱵᱟᱹᱥᱤ ᱦᱩᱭ ᱠᱟᱛᱮ ᱠᱳᱱᱳ, ᱟᱞᱮᱨᱮᱱ ᱥᱤᱛᱟ ᱴᱩᱰᱩ ᱦᱩᱭ ᱠᱟᱱᱟᱭ ᱟᱞᱮᱨᱮᱱ ᱥᱚᱵᱷᱟᱯᱚᱛᱤ, ᱩᱱᱤ ᱦᱚᱸ ᱵᱟᱭ ᱢᱮᱫ ᱞᱩᱛᱩᱨ ᱮᱫᱟ᱾ ᱟᱞᱮ ᱟᱹᱫᱤᱵᱟᱹᱥᱤ ᱦᱩᱭ ᱠᱟᱛᱮ ᱪᱮᱫ ᱛᱟᱞᱮ ᱥᱩᱡᱳᱜᱽ ᱥᱩᱵᱤᱫᱷᱟ, ᱪᱮᱫ ᱥᱩᱡᱳᱜᱽ ᱥᱩᱵᱤᱫᱷᱟ ᱵᱟᱞᱮ ᱧᱟᱢ ᱮᱫᱟ᱾ ᱟᱞᱮᱭᱟᱜ ᱢᱟᱱᱮ ᱱᱩᱠᱩᱣᱟᱜ ᱞᱟᱹᱭ ᱨᱮᱭᱟᱜ ᱠᱟᱛᱷᱟ ᱦᱩᱭᱩᱜ ᱠᱟᱱᱟ, ᱱᱩᱠᱩ ᱡᱮ ᱱᱚᱰᱮ ᱟᱹᱫᱤᱵᱟᱹᱥᱤ ᱦᱩᱭ ᱠᱟᱛᱮᱫ ᱥᱚᱨᱠᱟᱨ ᱡᱟᱦᱟᱸ ᱥᱩᱡᱳᱜᱽ ᱥᱩᱵᱤᱫᱷᱟ ᱨᱮ ᱮᱢᱚᱜ ᱠᱟᱱ ᱟᱹᱫᱤᱵᱟᱹᱥᱤ ᱠᱚ ᱞᱟᱹᱜᱤᱫ, ᱚᱱᱟ ᱥᱩᱡᱳᱜᱽ ᱥᱩᱵᱤᱫᱷᱟ ᱱᱩᱠᱩ ᱴᱷᱮᱱ, ᱵᱚᱞᱟᱭᱜᱟᱸᱣ ᱟᱛᱳ ᱨᱮᱱ ᱟᱹᱫᱤᱵᱟᱹᱥᱤ ᱠᱚ ᱴᱷᱮᱱ ᱫᱚ ᱱᱤᱛ ᱦᱚᱸ ᱵᱟᱝ ᱜᱮ ᱥᱮᱴᱮᱨ ᱟᱠᱟᱱᱟ᱾ ᱡᱟᱦᱟᱸ ᱫᱚ ᱠᱟᱥᱴ ᱥᱟᱨᱴᱤᱯᱷᱤᱠᱮᱴ ᱠᱷᱚᱱ ᱮᱛᱚᱦᱚᱵ ᱠᱟᱛᱮᱫ ᱡᱟᱦᱟᱸ ᱟᱨᱦᱚᱸ ᱮᱴᱟᱜ ᱮᱴᱟᱜ ᱥᱩᱡᱳᱜᱽ ᱥᱩᱵᱤᱫᱷᱟ ᱢᱮᱱᱟᱜ, ᱡᱟᱦᱟᱸ ᱫᱚ ᱥᱟᱥᱛᱷᱚ ᱥᱟᱛᱷᱤ, ᱡᱟᱦᱟᱸ ᱫᱚ ᱟᱨᱦᱚᱸ ᱥᱚᱨᱠᱟᱨ ᱨᱮ ᱮᱴᱟᱜ ᱮᱴᱟᱜ ᱡᱟᱦᱟᱸ ᱥᱩᱵᱤᱫᱷᱟ ᱢᱮᱱᱟᱜ, ᱱᱚᱣᱟ ᱠᱚ ᱠᱤᱱᱛᱩ ᱱᱤᱛ ᱦᱟᱹᱵᱤᱡ ᱱᱚᱰᱮᱱ ᱠᱚ ᱡᱟᱦᱟᱸ ᱟᱹᱫᱤᱵᱟᱹᱥᱤ ᱢᱮᱱᱟᱜ ᱠᱚᱣᱟ, ᱱᱩᱠᱩ ᱠᱤᱱᱛᱩ ᱴᱷᱤᱠ ᱥᱟᱺᱦᱤᱡ ᱵᱟᱝ ᱠᱚ ᱧᱟᱢᱮᱜᱼᱟ᱾ ᱟᱨ ᱱᱚᱣᱟ ᱠᱚ ᱤᱫᱤ ᱠᱟᱛᱮᱫ ᱜᱮ ᱟᱨᱦᱚᱸ ᱱᱚᱰᱮ ᱟᱨ ᱟᱹᱰᱤᱜᱟᱱ ᱦᱚᱲ ᱠᱚ ᱡᱟᱣᱨᱟ ᱟᱠᱟᱱᱟ᱾ ᱱᱩᱠᱩ ᱠᱚᱣᱟᱜ ᱟᱨ ᱢᱤᱫ ᱵᱟᱨ ᱠᱩᱞᱤ ᱠᱚᱣᱟ, ᱪᱮᱫ ᱠᱚ ᱢᱮᱱᱮᱜᱼᱟ ᱱᱚᱣᱟ ᱠᱚ ᱤᱫᱤ ᱠᱟᱛᱮᱫ, ᱪᱮᱫᱟᱜ ᱵᱟᱝ ᱥᱮᱴᱮᱨᱚᱜ ᱠᱟᱱᱟ ᱟᱨ ᱱᱚᱣᱟ ᱞᱟᱹᱜᱤᱫ ᱛᱮ ᱫᱟᱭᱤ ᱚᱠᱚᱭ ᱠᱟᱱᱟᱭ? ᱥᱩᱡᱳᱜᱽ ᱥᱩᱵᱤᱫᱷᱟ ᱫᱚ ᱚᱱᱟ ᱠᱚᱜᱮ, ᱚᱠᱟᱴᱟᱜ ᱢᱮᱨᱤ ᱢᱩᱨᱢᱩᱭ ᱨᱚᱲ ᱠᱮᱫᱟ, ᱚᱱᱟᱜᱮ ᱥᱚᱢᱚᱥᱥᱟ ᱟᱞᱮᱭᱟᱜ ᱫᱚ ᱡᱚᱛᱚ᱾ ᱢᱟᱱᱮ ᱪᱮᱫ ᱠᱚ ᱡᱮᱱᱚ ᱵᱤᱥᱛᱟᱨ ᱛᱮ ᱡᱩᱫᱤ ᱱᱟᱥᱮ ᱜᱟᱱᱮᱢ ᱞᱟᱹᱭ ᱞᱮᱠᱷᱟᱱ, ᱪᱮᱫ ᱚᱲᱟᱜ ᱫᱩᱣᱟᱹᱨ ᱵᱟᱯᱮ ᱧᱟᱢᱮᱜᱼᱟ ᱥᱮ ᱰᱟᱦᱟᱨ ᱜᱷᱟᱴ ᱵᱟᱝ ᱦᱩᱭᱩᱜ ᱠᱟᱱ ᱛᱟᱯᱮᱭᱟ ᱥᱮ ᱚᱲᱟᱜ ᱫᱩᱣᱟᱹᱨ ᱦᱚᱸ ᱵᱟᱞᱮ ᱧᱟᱢ ᱠᱟᱜᱼᱟ᱾ ᱚᱲᱟᱜ ᱫᱩᱣᱟᱹᱨ ᱦᱚᱸ ᱵᱟᱞᱮ ᱧᱟᱢ ᱠᱟᱜᱼᱟ, ᱥᱟᱨᱴᱤᱯᱷᱤᱠᱮᱴ ᱦᱚᱸ ᱵᱟᱹᱱᱩᱜ ᱛᱟᱞᱮᱭᱟ, ᱚᱱᱟ ᱮᱥᱴᱤ ᱠᱟᱨᱰ ᱠᱚᱦᱚᱸ ᱵᱟᱹᱱᱩᱜ ᱛᱟᱞᱮᱭᱟ, ᱥᱟᱥᱛᱷᱚ ᱥᱟᱛᱷᱤ ᱦᱚᱸ ᱵᱟᱹᱱᱩᱜ ᱛᱟᱞᱮᱭᱟ, ᱟᱨ ᱠᱳᱱᱳ ᱢᱟᱱᱮ ᱰᱟᱦᱟᱨ ᱨᱮᱭᱟᱜ ᱠᱳᱱᱳ ᱢᱚᱡᱽ ᱰᱟᱦᱟᱨ ᱜᱮ ᱵᱟᱹᱱᱩᱜ ᱛᱟᱞᱮᱭᱟ᱾ ᱟᱞᱮ ᱡᱮ ᱪᱚᱞᱟ ᱯᱷᱮᱨᱟ ᱞᱮ ᱦᱤᱡᱩᱜ ᱪᱟᱞᱟᱜᱼᱟ, ᱚᱱᱟ ᱦᱚᱸ ᱵᱟᱹᱱᱩᱜᱼᱟ ᱥᱩᱡᱳᱜᱽ ᱥᱩᱵᱤᱫᱷᱟ᱾ ᱢᱚᱡᱽ ᱰᱟᱦᱟᱨ ᱜᱮ ᱵᱟᱹᱱᱩᱜᱼᱟ, ᱡᱟᱦᱟᱱᱟᱜ ᱵᱮᱵᱽᱥᱟ ᱠᱟᱛᱮ ᱦᱚᱸᱠᱚ ᱡᱚᱢᱟ ᱜᱤᱫᱽᱨᱟᱹ, ᱮᱱᱛᱮ ᱟᱵᱚ ᱮᱥᱴᱤ, ᱚᱱᱟ ᱦᱚᱸ ᱵᱟᱹᱱᱩᱜᱼᱟ᱾ ᱰᱟᱦᱟᱨ ᱜᱮ ᱵᱟᱹᱱᱩᱜ᱾ ᱪᱮᱫ ᱯᱮ ᱠᱷᱚᱡᱚᱜ ᱠᱟᱱᱟ? ᱰᱟᱦᱟᱨ ᱟᱹᱰᱤ ᱞᱚᱜᱚᱱ ᱦᱩᱭ ᱦᱚᱪᱚᱣᱟᱱ᱾ ᱦᱮᱸ, ᱰᱟᱦᱟᱨ ᱟᱞᱮ ᱫᱚ᱾ ᱟᱨ ᱵᱟᱠᱷᱟᱡ ᱵᱷᱳᱴ ᱥᱚᱢᱚᱭ ᱠᱷᱟᱹᱞᱤ ᱠᱚ ᱦᱤᱡᱩᱜ ᱠᱟᱱᱟ ᱱᱮᱛᱟ ᱢᱟ, ᱟᱨ ᱵᱟᱹᱱᱩᱜ ᱠᱚᱣᱟ᱾ ᱚᱱᱟᱛᱮ ᱵᱷᱳᱴ ᱟᱞᱮ ᱫᱚ ᱰᱟᱦᱟᱨ ᱜᱮ ᱫᱚᱨᱠᱟᱨ᱾ ᱵᱷᱳᱴ ᱯᱮ ᱵᱚᱱᱫᱚᱭᱟ ᱵᱟᱝ? ᱦᱮᱸ᱾ ᱢᱟᱱᱮ ᱱᱚᱣᱟ ᱰᱟᱦᱟᱨ ᱡᱩᱫᱤ ᱵᱟᱝ ᱦᱩᱭ ᱞᱮᱱᱠᱷᱟᱱ, ᱛᱟᱦᱞᱮ ᱦᱟᱯᱮᱱ ᱫᱟᱨᱟᱢ ᱡᱟᱦᱟᱸ ᱵᱷᱳᱴ ᱢᱮᱱᱟᱜᱼᱟ, ᱵᱷᱳᱴ ᱯᱮ ᱵᱚᱱᱫᱚᱭᱟ, ᱵᱷᱳᱴ ᱵᱟᱯᱮ ᱮᱢᱟ᱾ ᱵᱟᱞᱮ ᱮᱢᱟ᱾ ᱚᱱᱟ ᱞᱮ ᱟᱴᱠᱟᱣᱟ᱾ ᱴᱷᱤᱠ ᱜᱮᱭᱟ, ᱱᱚᱰᱮᱱ ᱠᱚ ᱡᱟᱦᱟᱸᱭ ᱢᱮᱱᱟᱜ ᱠᱚᱣᱟ, ᱡᱟᱦᱟᱸ ᱛᱤᱨᱞᱟᱹ ᱜᱚᱜᱚ ᱦᱚᱲ ᱠᱚᱠᱚ ᱡᱟᱣᱨᱟ ᱟᱠᱟᱱ, ᱱᱩᱠᱩ ᱠᱚᱣᱟᱜ ᱞᱟᱹᱭ ᱦᱩᱭᱩᱜ ᱠᱟᱱᱟ, ᱟᱠᱚᱣᱟᱜ ᱡᱟᱦᱟᱸ ᱰᱤᱢᱟᱱᱰ ᱠᱟᱱ, ᱟᱠᱚᱣᱟᱜ ᱡᱟᱦᱟᱸ ᱯᱨᱟᱛᱷᱚᱢᱤᱠ ᱥᱩᱵᱤᱫᱷᱟ, ᱰᱟᱦᱟᱨ ᱠᱷᱚᱱ ᱮᱛᱚᱦᱚᱵ ᱠᱟᱛᱮᱫ ᱡᱟᱦᱟᱸ ᱟᱹᱫᱤᱵᱟᱹᱥᱤ ᱠᱚ ᱞᱟᱹᱜᱤᱫ ᱯᱷᱮᱥᱟᱞᱤᱴᱤ, ᱱᱚᱣᱟ ᱡᱩᱫᱤ ᱵᱟᱝ ᱠᱚ ᱯᱩᱨᱟᱹᱣ ᱞᱮᱠᱷᱟᱱ, ᱦᱟᱯᱮᱱ ᱫᱤᱱ ᱨᱮᱭᱟᱜ ᱡᱟᱦᱟᱸ ᱵᱟᱪᱷᱱᱟᱣ ᱠᱚ ᱥᱮᱴᱮᱨᱚᱜ ᱠᱟᱱᱟ, ᱤᱞᱮᱠᱥᱚᱱ ᱠᱚ ᱥᱮᱴᱮᱨᱚᱜ ᱠᱟᱱᱟ ᱥᱮ ᱵᱷᱳᱴ ᱥᱮᱴᱮᱨᱚᱜ ᱠᱟᱱᱟ, ᱱᱚᱣᱟ ᱠᱤᱱᱛᱩ ᱵᱷᱳᱴ ᱠᱚ ᱵᱚᱭᱠᱚᱴ ᱨᱮᱭᱟᱜ ᱠᱟᱛᱷᱟ ᱠᱚ ᱢᱮᱱᱮᱜᱼᱟ᱾ ᱛᱚ ᱦᱚᱸᱜᱼᱚᱭ ᱡᱮ ᱱᱩᱠᱩ ᱱᱚᱰᱮ ᱠᱚ ᱞᱟᱹᱭᱮᱫ ᱠᱟᱱ, ᱦᱚᱸᱜᱼᱚᱭ ᱟᱹᱰᱤᱜᱟᱱ ᱚᱥᱩᱵᱤᱫᱷᱟ ᱪᱮᱫᱟᱜ ᱵᱟᱠᱚ ᱧᱟᱢᱮᱜᱼᱟ? ᱱᱚᱰᱮ ᱟᱨᱦᱚᱸ ᱟᱹᱰᱤᱜᱟᱱ ᱦᱚᱲ ᱠᱚ ᱡᱟᱣᱨᱟ ᱟᱠᱟᱱᱟ, ᱥᱤᱫᱷᱟᱹ ᱠᱩᱠᱞᱤᱧ ᱫᱚᱦᱚᱭᱟ ᱩᱱᱠᱩ ᱴᱷᱮᱱ ᱜᱮ, ᱱᱩᱠᱩ ᱜᱮ ᱱᱚᱰᱮᱱᱟᱜ ᱚᱥᱩᱵᱤᱫᱷᱟ ᱨᱮᱭᱟᱜ ᱠᱟᱛᱷᱟ ᱠᱚ ᱞᱟᱹᱭ ᱫᱟᱲᱮᱭᱟᱜᱼᱟ᱾ ᱟᱨ ᱴᱨᱟᱭᱤᱵᱽ ᱴᱤᱵᱷᱤ ᱫᱚ ᱱᱚᱣᱟ ᱜᱮ ᱡᱟᱣ ᱫᱷᱟᱹᱵᱤᱡ ᱜᱮ ᱥᱮ ᱵᱟᱨ ᱵᱟᱨ ᱱᱚᱣᱟ ᱧᱮᱞ ᱟᱠᱟᱱᱟ, ᱴᱨᱟᱭᱤᱵᱽ ᱴᱤᱵᱷᱤ ᱠᱩᱨᱩᱢᱩᱴᱩ ᱟᱠᱟᱫ ᱟᱹᱫᱤᱵᱟᱹᱥᱤ ᱮᱨᱤᱭᱟ ᱨᱮ ᱪᱟᱞᱟᱣ ᱠᱟᱛᱮᱫ ᱥᱮ ᱟᱹᱫᱤᱵᱟᱹᱥᱤ ᱠᱚᱣᱟᱜ ᱦᱚᱸᱜᱼᱚᱭ ᱡᱮ ᱮᱴᱠᱮᱴᱚᱬᱮ ᱛᱩᱢᱟᱹᱞ ᱨᱟᱠᱟᱵ ᱨᱮᱭᱟᱜ, ᱴᱷᱤᱠ ᱚᱱᱠᱟ ᱜᱮ ᱛᱮᱦᱮᱧ ᱟᱨᱦᱚᱸᱭ ᱥᱮᱴᱮᱨ ᱟᱠᱟᱱᱟ ᱵᱚᱞᱟᱭᱜᱟᱸᱣ ᱟᱛᱳ ᱨᱮ᱾ ᱟᱨ ᱵᱚᱞᱟᱭᱜᱟᱸᱣ ᱟᱛᱳ ᱨᱮ ᱡᱟᱦᱟᱸ ᱵᱚᱱ ᱧᱮᱞᱮᱫ ᱠᱟᱱ ᱛᱟᱦᱮᱱᱚᱜ ᱜᱮ ᱮᱱᱟᱱ ᱠᱷᱚᱱ ᱟᱹᱰᱤᱜᱟᱱ ᱮᱴᱠᱮᱴᱚᱬᱮ ᱨᱮᱭᱟᱜ ᱠᱟᱛᱷᱟ ᱠᱚ ᱞᱟᱹᱭᱮᱫ ᱠᱟᱱᱟ, ᱢᱮᱱᱠᱷᱟᱱ ᱚᱱᱟ ᱮᱴᱠᱮᱴᱚᱬᱮ ᱜᱮ ᱟᱨᱦᱚᱸ ᱚᱠᱟ ᱞᱮᱠᱟ ᱥᱮ ᱵᱟᱹᱲᱛᱤ ᱥᱟᱺᱦᱤᱡ ᱟᱸᱡᱚᱢ ᱞᱟᱹᱜᱤᱫ ᱛᱮ ᱱᱚᱰᱮ ᱢᱮᱱᱟᱭᱟ᱾ বললাম, আপনাদের এই বলাইগাঁও গ্রামে মানে বিশেষ করে তো এখানে এটা তো আদিবাসীদের এরিয়া, তার সঙ্গে আপনারাও আছেন, বাঙালিরাও দুই একটা আছে। তো এখানে অসুবিধা মানে কি দেখতে পাচ্ছেন? ᱨᱟᱥᱛᱟᱜᱷᱟᱴ, ᱢᱟᱱᱮ ᱰᱮᱞᱤᱵᱷᱟᱨᱤ ᱪᱷᱩᱣᱟ ᱚᱥᱩᱵᱤᱫᱷᱟ, ᱜᱟᱹᱰᱤ ᱜᱷᱚᱲᱟ ᱱᱟᱭ, এটাই আমরা অসুবিধা। এদিক দিয়ে আসতে চাচ্ছে না, হাট বাজার যেতে খুব অসুবিধা হয়, গাড়ি উল্টে যায়, ওই জন্য আমাকে রোড চাই। আচ্ছা, আপনাদের এখানে তো একটা স্বাস্থ্য কেন্দ্রও ছিল, হেলথ সেন্টারও ছিল, সেই হেলথ সেন্টারটা কি এখান থেকে তুলে নিয়ে গিয়ে অন্য জায়গায় করা হয়েছে, এটাকে নিয়ে কিছু বলবেন? হ্যাঁ, এখানে বলগাঁ ছিল এখানে, এখান থেকে নিয়ে চলে গেছে 10 মাইল। ওখান থেকে আমাদের খুব অনেক দূর হয়, বাচ্চা কাচ্চা নিয়ে যায় পোলিও টিকা দিবার জন্য। এটা খুব অসুবিধা হয়, গাড়ি ঘোড়া নাই, কিভাবে যাবে? অসম্ভব পোয়াতিগুলা যেতে অসুবিধা হয়। আচ্ছা, আপনাদের এই সমস্যার কথাগুলো কি বিধায়ক সাহেব কি জানেন? কিংবা ওই যে বিধায়ক তো আপনাদের ওই ইলেকশনের সময় এসেছিলেন, আর তারপরে কি এখানে আর কোনো আপনাদের সমস্যা শুনতে এসেছিল? না, আসেনি। আসে না। আবার এমএলএগুলা বলে রাস্তা হবে, আর ভোট লিবার সুম, ভোট লে না, আর কছে কি ওইখানে হবে না, এখানে এই বলগাঁ রাস্তা 3 নম্বর অঞ্চলে হবে না, কোনো দিন হবে না বলি। বলে কেউ মরো কেউ বাঁচো, এখানে বলে হবেই না বলে রাস্তা। কে বলেছে? মানে এমএলএগুলা ওই ভোট লিবার খুনা, কিন্তু এমএলএগুলা খুব বলে, তা আমি দিব, ওদের কাছে দিব, আর সবাই বলে নিয়ে না, এখন কছে কি হবে না, ওদিকে রাস্তা হবে না, জিন্দিগি ভরে হবে না বলগাঁ রাস্তা, এটা বলে আবার বলছে। আপনাদের এই এরিয়ার যে বিধায়ক, যে হেমতাবাদ বিধানসভা কেন্দ্রের যে বিধায়ক, ইলেকশনের পর আর কোনোদিনও আপনাদের সমস্যা শুনতে এই এরিয়ায় এসেছিলেন? না, না, কোনোদিন আসেনি। মানে যখন ভোট হয়, ভোট হবার আগে আগে আসছিলেন, না আর কোনোদিন আসেনি। আপনাদের বিধায়কের নাম কি? সত্যজিৎ বর্মন। তো কি বলেছেন রাস্তা সম্পর্কে? রাস্তা কি আপনাদের করে দিবেন? রাস্তা করে দিবেন বলেছিলেন, কিন্তু এখনো তো হয়নি। তো কবে করবেন? কবে করবো সেটা তো আমরাও জানি না। হ্যাঁ, অসুবিধা হচ্ছে, অসুবিধা প্রচুর হচ্ছে। তাহলে আপনারা কি চান এখন? আমরা চাই আমাদের রাস্তাঘাটটা ঠিক হোক একটু, এটাই চাই আমরা। আর রাস্তা যদি না হয়, আগামী দিনে কি করবেন? রাস্তা না হলে ভোটটা বয়কট করবো আর কি। ভোট বয়কট করবেন? হ্যাঁ, বয়কট করবো। ᱛᱚ ᱱᱚᱰᱮᱱ ᱠᱚ ᱦᱚᱲᱟᱜ ᱠᱟᱛᱷᱟ ᱟᱸᱡᱚᱢ ᱠᱟᱛᱮ ᱟᱭᱩᱢᱟᱹᱱᱚᱜ ᱠᱟᱱᱟ, ᱡᱩᱫᱤ ᱥᱟᱹᱨᱤᱜᱮ ᱱᱚᱣᱟ ᱟᱛᱳ ᱨᱮ ᱡᱟᱦᱟᱸ ᱥᱩᱵᱤᱫᱷᱟ ᱢᱮᱱᱟᱜᱼᱟ, ᱰᱟᱦᱟᱨ ᱜᱷᱟᱴ ᱠᱷᱚᱱ ᱮᱛᱚᱦᱚᱵ ᱠᱟᱛᱮ ᱧᱩ ᱫᱟᱜ ᱥᱮ ᱚᱲᱟᱜ ᱫᱩᱣᱟᱹᱨ, ᱦᱚᱸᱜᱼᱚᱭ ᱡᱟᱦᱟᱸ ᱤᱱᱫᱤᱨᱟ ᱟᱵᱟᱥ ᱚᱲᱟᱜ ᱠᱚ ᱢᱮᱱᱟᱜᱼᱟ, ᱥᱮ ᱥᱚᱨᱠᱟᱨ ᱦᱚᱛᱮᱡ ᱛᱮ ᱡᱟᱦᱟᱸ ᱚᱲᱟᱜ ᱠᱚ ᱧᱟᱢᱚᱜᱼᱟ, ᱥᱮ ᱟᱹᱫᱤᱵᱟᱹᱥᱤ ᱠᱚᱣᱟᱜ ᱡᱟᱦᱟᱸ ᱠᱟᱥᱴ ᱥᱟᱨᱴᱤᱯᱷᱤᱠᱮᱴ, ᱱᱚᱣᱟ ᱦᱚᱸ ᱱᱚᱰᱮᱱ ᱠᱚ ᱦᱚᱲ ᱴᱷᱤᱠ ᱥᱟᱺᱦᱤᱡ ᱵᱟᱝ ᱠᱚ ᱧᱟᱢ ᱟᱠᱟᱫᱟ᱾ ᱟᱨ ᱱᱚᱣᱟ ᱠᱚ ᱤᱫᱤ ᱠᱟᱛᱮᱫ ᱜᱮ ᱟᱹᱰᱤ ᱜᱟᱱ ᱮᱴᱠᱮᱴᱚᱬᱮ ᱨᱮᱭᱟᱜ ᱠᱟᱛᱷᱟ ᱠᱚ ᱞᱟᱹᱭ ᱠᱮᱜᱼᱟ᱾ ᱟᱭᱢᱟ ᱦᱚᱲ ᱚᱵᱷᱤᱡᱳᱜᱽ ᱠᱚ ᱨᱟᱠᱟᱵ ᱠᱮᱜᱼᱟ, ᱱᱚᱰᱮᱱᱤᱡ ᱡᱟᱦᱟᱸ ᱵᱤᱫᱷᱟᱭᱚᱠ ᱢᱮᱱᱟᱭᱟ, ᱩᱱᱤ ᱡᱟᱦᱟᱸ ᱵᱷᱳᱴ ᱨᱮ ᱡᱤᱛᱠᱟᱹᱨ ᱠᱟᱛᱮᱫ ᱱᱚᱣᱟ ᱴᱚᱴᱷᱟ ᱨᱮ ᱟᱨ ᱫᱚᱲᱦᱟ ᱛᱮ ᱵᱟᱝ ᱮ ᱦᱮᱡ ᱨᱩᱣᱟᱹᱲ ᱟᱠᱟᱱᱟ᱾ ᱠᱮᱢᱨᱟᱢᱮᱱ ᱥᱳᱭᱠᱚᱛ ᱥᱟᱶᱛᱮ ᱤᱧ ᱜᱮ ᱯᱟᱯᱩᱞ ᱢᱩᱨᱢᱩ, ᱴᱨᱟᱭᱤᱵᱽ ᱴᱤᱵᱷᱤ, ᱨᱟᱭᱜᱚᱸᱡᱽ᱾